ᱛᱟᱨᱟᱥ, ᱦᱮᱞᱳ ᱛᱟᱨᱟᱥ, ᱡᱚᱦᱟᱨ ᱜᱮ ᱛᱟᱨᱟᱥ᱾ ᱢᱟ ᱜᱷᱟᱹᱴᱤ ᱨᱤᱧ ᱦᱮᱡ ᱮᱱᱟ, ᱦᱚᱸᱜᱼᱚᱭ ᱱᱚᱰᱮᱧ ᱫᱩᱲᱩᱵᱼᱟ, ᱠᱚᱭᱚᱜ ᱢᱮ ᱢᱟ᱾ ᱱᱚᱜᱼᱚ ᱱᱚᱝᱠᱟᱧ ᱵᱮᱱᱟᱣ ᱠᱟᱫᱟ ᱦᱟᱱᱮ ᱢᱤᱫ ᱫᱤᱱᱚᱜ, ᱱᱚᱰᱮ ᱜᱤᱧ ᱫᱩᱲᱩᱵ ᱞᱟᱹᱜᱤᱫ᱾ ᱚᱡᱚᱱᱛᱟ ᱢᱩᱨᱢᱩ ᱚᱯᱷᱤᱥᱤᱭᱟᱞ, ᱦᱟᱭ ᱦᱮᱞᱳ ᱯᱷᱨᱮᱱᱰ, ᱡᱚᱦᱟᱨ ᱜᱮ ᱚᱡᱚᱱᱛᱟ ᱢᱩᱨᱢᱩ ᱚᱯᱷᱤᱥᱤᱭᱟᱞ᱾ ᱦᱟᱯᱮ ᱦᱟᱸᱜ ᱱᱚᱣᱟ ᱠᱚᱧ ᱥᱮᱴᱤᱝ ᱞᱮᱛᱤᱧ ᱜᱮ ᱦᱟᱸᱜ᱾ ᱱᱤᱛ ᱜᱷᱟᱹᱲᱤ ᱠᱟᱹᱴᱤᱡ ᱮ ᱯᱷᱟᱸᱠ ᱠᱟᱫᱟ, ᱠᱟᱹᱴᱤᱡ ᱟᱞᱚᱯᱮ ᱵᱮᱡᱟᱨᱚᱜ ᱛᱟᱵᱚᱱᱟ᱾ ᱱᱚᱣᱟ ᱠᱚ ᱥᱴᱮᱱᱰ ᱠᱚ ᱠᱟᱹᱴᱤᱡ ᱥᱮᱴᱤᱝ ᱞᱮᱜᱮ, ᱛᱟᱨᱯᱚᱨ ᱦᱟᱸᱜ ᱤᱧ ᱵᱚᱠᱛᱚᱵᱵᱚ ᱟᱸᱡᱚᱢ ᱛᱤᱧ ᱯᱮ ᱦᱟᱸᱜ ᱤᱧ ᱪᱮᱫ ᱞᱮᱠᱟᱧ ᱮᱢ ᱫᱟ ᱦᱟᱯᱮ ᱦᱟᱸᱜ᱾ ᱚᱱᱟ ᱠᱚ ᱥᱮᱴᱤᱝ ᱞᱮᱜᱮ᱾ ᱦᱟᱯᱮ ᱦᱟᱸᱜ ᱤᱧ ᱥᱮᱴᱤᱝ ᱞᱮᱜᱮ, ᱟᱞᱚᱯᱮ ᱦᱟᱹᱭᱯᱩᱴᱩᱜ ᱛᱟᱵᱚᱱᱟ ᱜᱟᱛᱮ ᱠᱚ᱾ ᱛᱚᱵᱩ ᱦᱟᱱᱛᱮ ᱱᱟᱛᱮᱜ ᱠᱟᱱ ᱜᱮᱭᱟ᱾ ᱱᱤᱛ ᱫᱚ ᱴᱷᱤᱠ ᱠᱟᱱᱟ᱾ ᱪᱚᱞᱚ, ᱩᱵ ᱠᱚ ᱠᱟᱹᱴᱤᱡ ᱤᱧ ᱵᱟᱜᱟᱣ ᱞᱤᱛᱤᱧ ᱜᱮ, ᱪᱮᱫᱟᱜ ᱥᱮ ᱩᱱᱟᱹᱜ ᱜᱟᱱ ᱦᱚᱲ ᱯᱮ ᱠᱚᱭᱚᱜ ᱤᱧᱟ, ᱞᱟᱡᱟᱣ ᱜᱤᱧ ᱵᱩᱡᱷᱟᱹᱣᱟ ᱵᱟᱝ? ᱟᱨ ᱱᱚᱣᱟ ᱰᱷᱚᱝ ᱱᱚᱝᱠᱟᱜ ᱠᱟᱱᱟ᱾ ᱱᱚᱣᱟ ᱞᱩᱡᱽ ᱠᱟᱱᱟ᱾ ᱜᱤᱫᱽᱨᱟᱹ ᱥᱮ ᱚᱱᱟ ᱡᱟᱦᱟᱸ ᱴᱟᱭᱤᱴᱟᱜ ᱛᱟᱦᱮᱱ ᱛᱤᱧᱟ, ᱚᱱᱟ ᱫᱚ ᱥᱮ ᱜᱤᱫᱽᱨᱟᱹ ᱠᱚ ᱱᱚᱝᱠᱟ ᱠᱚ ᱯᱮᱴᱮᱨ ᱯᱮᱴᱮᱨᱟ ᱥᱮ ᱵᱟᱝ, ᱛᱩᱨ 12 ᱠᱚ ᱵᱟᱡᱟᱣ ᱠᱟᱫᱟ ᱱᱚᱣᱟ ᱨᱮᱭᱟᱜ᱾ ᱟᱞᱮ ᱚᱲᱟᱜ ᱨᱮᱱ ᱯᱮᱭᱟ ᱜᱤᱫᱽᱨᱟᱹ ᱢᱮᱱᱟᱜ ᱠᱚᱣᱟ, ᱢᱟᱹᱭᱨᱤ ᱪᱮᱫ ᱤᱧ ᱢᱮᱛᱟ ᱯᱮᱭᱟ᱾ ᱛᱩᱨ ᱴᱷᱤᱠ ᱜᱮᱭᱟ, ᱪᱚᱞᱚ ᱱᱤᱛᱚᱜ ᱫᱚ ᱴᱷᱤᱠ ᱦᱩᱭᱩᱜᱼᱟ ᱛᱚ᱾ ᱠᱷᱚᱱᱚᱥᱛᱷᱟᱭᱤ ᱞᱟᱹᱜᱤᱫ ᱤᱧ ᱵᱮᱱᱟᱣ ᱠᱟᱫᱟ ᱵᱟᱨᱥᱤᱧ ᱜᱟᱱ᱾ ᱵᱟᱝ, ᱱᱚᱣᱟ ᱪᱮᱛᱟᱱ ᱨᱮ ᱦᱳᱭ ᱦᱟᱞᱞᱟ ᱵᱟᱝ ᱜᱟᱱᱚᱜᱼᱟ, ᱴᱷᱤᱠ ᱜᱮᱭᱟ, ᱵᱮᱥᱛᱮ ᱥᱮᱱᱚᱜᱼᱟ, ᱴᱷᱤᱠ ᱜᱮᱭᱟ᱾ ᱪᱮᱫ ᱞᱮᱠᱟ ᱧᱮᱞᱚᱜ ᱠᱟᱱᱟ? ᱴᱷᱤᱠ ᱜᱮᱭᱟ ᱱᱤᱛᱚᱜ ᱫᱚ᱾ ᱛᱟᱭᱱᱚᱢ ᱫᱷᱟᱨᱮ ᱫᱚ ᱯᱩᱲᱦᱟᱹ ᱴᱟᱭᱤᱯ ᱧᱮᱞ ᱮᱱ ᱫᱚ, ᱱᱚᱜᱼᱚ ᱱᱚᱝᱠᱟ ᱦᱩᱭᱩᱜᱼᱟ᱾ ᱛᱟᱦᱚᱞᱮ ᱴᱷᱤᱠ ᱜᱮᱭᱟ, ᱚᱵᱡᱮᱠᱴ ᱨᱮ ᱯᱷᱳᱠᱟᱥ ᱮᱢᱟᱭ, ᱥᱟᱵᱡᱮᱠᱴ ᱨᱮ ᱠᱚᱢ, ᱚᱵᱡᱮᱠᱴ ᱨᱮ᱾ ᱤᱧ ᱫᱩᱲᱩᱵ ᱠᱟᱱᱟ ᱡᱩᱛ ᱢᱚᱛᱚ ᱜᱮ᱾ ᱴᱷᱤᱠ ᱜᱮᱭᱟ, ᱢᱟ ᱟᱫᱚ ᱠᱚᱢᱮᱱᱴ ᱛᱟᱵᱚᱱ ᱯᱮ ᱜᱟᱛᱮ ᱠᱚ᱾ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱛᱟᱨᱟᱥᱤᱧ ᱵᱮᱲᱟ ᱨᱮᱭᱟᱜ ᱡᱚᱦᱟᱨ, ᱟᱨ ᱠᱚᱢᱮᱱᱴ ᱛᱟᱵᱚᱱ ᱯᱮ ᱢᱟ ᱱᱤᱛ ᱫᱚ᱾ ᱟᱫᱚ ᱱᱤᱛ ᱫᱚᱧ ᱫᱩᱲᱩᱵ ᱯᱟᱱᱛᱮ ᱩᱛᱟᱹᱨ ᱟᱠᱟᱱᱟ ᱵᱮᱥ ᱴᱷᱤᱠ ᱜᱮ᱾ ᱞᱟᱭᱤᱠ ᱛᱟᱵᱚᱱ ᱯᱮ᱾ ᱦᱮᱸ, ᱱᱚᱣᱟ ᱢᱟ ᱥᱟᱹᱨᱤ ᱠᱟᱛᱷᱟ ᱜᱮ ᱠᱟᱱᱟ, ᱞᱟᱭᱤᱠ ᱛᱟᱵᱚᱱ ᱯᱮ, ᱟᱨ ᱠᱚᱠᱚᱨ ᱞᱮᱠᱟ ᱟᱞᱚᱯᱮ ᱠᱚᱭᱚᱜ ᱠᱟᱜᱼᱟ᱾ ᱟᱨ ᱵᱟᱝᱠᱷᱟᱱ ᱟᱯᱮ ᱦᱚᱸ ᱠᱚᱭᱚᱜ ᱠᱟᱜ ᱯᱮ, ᱞᱟᱭᱤᱠ ᱠᱚ ᱪᱮᱫ ᱠᱚ ᱢᱮᱱᱟᱜᱼᱟ, ᱥᱟᱵᱥᱠᱨᱟᱭᱤᱵ ᱠᱚ, ᱚᱱᱟ ᱠᱚ ᱡᱷᱚᱛᱚᱢᱟᱜ, ᱱᱟᱣᱟ ᱱᱟᱣᱟ ᱡᱟᱦᱟᱸᱭ ᱯᱮ ᱦᱤᱡᱩᱜ ᱠᱟᱱ ᱛᱟᱵᱚᱱᱟ, ᱡᱷᱚᱛᱚᱢᱟᱜ ᱜᱮ ᱮᱢ ᱦᱚᱴᱚ ᱠᱟᱜ ᱯᱮ, ᱠᱚᱢᱮᱱᱴ, ᱞᱟᱭᱤᱠ, ᱥᱮᱭᱟᱨ, ᱱᱤᱭᱟᱹ ᱠᱚᱜᱮ᱾ ᱫᱩᱲᱩᱵ ᱠᱟᱱᱟ ᱵᱮᱥ ᱫᱷᱟᱨᱟ ᱧᱚᱜ᱾ ᱱᱚᱰᱮᱱᱟᱜ ᱢᱟᱪᱟ ᱡᱟᱧ ᱵᱮᱱᱟᱣ ᱠᱟᱫᱟ ᱥᱮ, ᱢᱤᱫᱴᱟᱝ ᱫᱩᱲᱩᱵ ᱢᱟᱪᱟ ᱱᱚᱣᱟ ᱞᱟᱴᱟ ᱨᱮ, ᱥᱤᱠᱲᱤᱡ ᱥᱟᱶ ᱛᱮᱜᱤᱧ ᱛᱟᱦᱮᱱᱟ ᱛᱚ᱾ ᱛᱤᱱᱟᱹᱜ ᱜᱟᱱ? ᱦᱮᱸ? ᱡᱚᱛᱚ ᱜᱮ ᱤᱱᱠᱟᱹ ᱯᱮ ᱞᱟᱹᱭᱫᱟ᱾ ᱵᱤᱭᱩᱴᱤᱯᱷᱩᱞ ᱯᱞᱮᱥ, ᱦᱮᱸ, ᱵᱤᱭᱩᱴᱤᱯᱷᱩᱞ ᱯᱞᱮᱥ ᱫᱚ ᱚᱠᱟᱨᱮ? ᱥᱤᱠᱲᱤᱡ ᱛᱮ 12 ᱠᱚ ᱵᱟᱡᱟᱣ ᱟᱱᱤᱡᱼᱟ ᱦᱟᱸᱜ᱾ ᱱᱚᱰᱮ ᱫᱩᱲᱩᱵ ᱤᱭᱟᱹ ᱫᱚᱢᱮ ᱥᱤᱠᱲᱤᱡ ᱠᱚ ᱜᱮᱜᱮᱨᱟ᱾ ᱪᱮᱫ ᱥᱟᱹᱨᱤ ᱜᱮ ᱵᱟᱝ ᱜᱮ? ᱩᱱ ᱜᱷᱟᱹᱲᱤᱡ 2-3 ᱜᱷᱚᱱᱴᱟ ᱫᱩᱲᱩᱵ ᱜᱮ ᱵᱮᱠᱟᱨ᱾ ᱫᱷᱩᱨᱟ ᱦᱟᱹᱠᱩ ᱥᱟᱵ ᱠᱚ ᱥᱮᱱ ᱞᱮᱱᱟ᱾ ᱯᱞᱮᱥ ᱫᱚ ᱴᱷᱤᱠ ᱴᱷᱟᱠ ᱜᱮᱭᱟ᱾ ᱛᱚ ᱠᱟᱛᱷᱟ ᱦᱩᱭᱩᱜ ᱠᱟᱱᱟ, ᱱᱤᱭᱟᱹ ᱥᱚᱢᱚᱭ ᱫᱚ ᱦᱟᱸᱜ ᱥᱤᱠᱲᱤᱡ ᱫᱚᱢᱮ ᱠᱚ ᱜᱮᱜᱮᱨᱟ᱾ ᱤᱱᱟᱹᱜᱮ, ᱵᱟᱝᱠᱷᱟᱱ ᱫᱚ ᱚᱥᱩᱵᱤᱫᱷᱟ ᱫᱚ ᱪᱮᱫ ᱦᱚᱸ ᱵᱟᱝ ᱠᱟᱱᱟ᱾ ᱟᱨ ᱨᱚᱲ ᱠᱚ ᱪᱮᱫ ᱞᱮᱠᱟ ᱟᱸᱡᱚᱢᱚᱜ ᱠᱟᱱᱟ? ᱵᱮᱥ ᱫᱷᱟᱨᱟ ᱟᱸᱡᱚᱢᱚᱜ ᱠᱟᱱᱟ ᱥᱮ ᱟᱨ ᱠᱟᱹᱴᱤᱡ ᱥᱟᱣᱩᱱᱰ ᱧᱚᱜ ᱠᱟᱛᱮ ᱤᱧ ᱨᱚᱲ ᱛᱟᱵᱚᱱᱟ? ᱤᱧᱟᱹᱜ ᱨᱚᱲ ᱫᱚ ᱫᱚᱢᱮ ᱜᱮ ᱟᱥᱛᱮ ᱧᱚᱜ ᱜᱮᱭᱟ᱾ ᱟᱨ ᱠᱟᱹᱴᱤᱡ ᱢᱟᱱᱮ ᱪᱮᱫ ᱠᱚ ᱞᱟᱹᱭᱟ, ᱡᱳᱨ ᱧᱚᱜ ᱛᱤᱧ ᱨᱚᱲᱟ᱾ ᱪᱮᱫᱠᱟ ᱟᱸᱡᱚᱢᱚᱜ ᱠᱟᱱᱟ? ᱱᱚᱨᱢᱮᱞ ᱡᱟᱦᱟᱸᱧ ᱨᱚᱲ ᱮᱫᱟ ᱦᱚᱸᱜᱼᱚᱭ ᱱᱤᱛᱚᱜ, ᱴᱷᱤᱠ ᱜᱮ ᱟᱸᱡᱚᱢᱚᱜ ᱠᱟᱱᱟ ᱥᱮ ᱟᱨ ᱠᱟᱹᱴᱤᱡ ᱵᱟᱹᱲᱛᱤ ᱥᱟᱣᱩᱱᱰ ᱧᱚᱜ ᱠᱟᱛᱮᱧ ᱨᱚᱲᱟ? ᱟᱨ ᱜᱟᱛᱮ ᱠᱚ ᱥᱟᱱᱟᱢ ᱠᱚᱜᱮ ᱴᱷᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚ ᱱᱟᱣᱟ ᱯᱮ ᱦᱮᱡ ᱟᱠᱟᱱ ᱛᱟᱵᱚᱱᱟ ᱪᱮᱱᱮᱞ ᱨᱮ, ᱥᱟᱵᱥᱠᱨᱟᱭᱤᱵ ᱛᱟᱵᱚᱱ ᱯᱮ, ᱵᱷᱤᱰᱤᱭᱳ ᱠᱚ ᱧᱮᱞ ᱛᱟᱵᱚᱱ ᱯᱮ, ᱥᱟᱶᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱪᱮᱫ ᱠᱚ ᱢᱮᱱᱟᱜᱼᱟ ᱡᱷᱚᱛᱚᱢᱟᱜ ᱠᱚᱨᱟᱣ ᱛᱟᱵᱚᱱ ᱯᱮ᱾ ᱟᱨᱦᱚᱸ ᱱᱟᱯᱟᱭ ᱱᱟᱯᱟᱭ ᱵᱷᱤᱰᱤᱭᱳ ᱞᱮ ᱵᱮᱱᱟᱣᱟ, ᱴᱷᱤᱠ ᱜᱮ? ᱟᱪᱪᱷᱟ, ᱴᱷᱤᱠ ᱜᱮ ᱟᱸᱡᱚᱢᱚᱜ ᱠᱟᱱᱟ, ᱟᱹᱰᱤ ᱢᱚᱡᱽ᱾ ᱵᱟᱠᱷᱟᱱ ᱫᱚ ᱟᱨᱦᱚᱸ ᱥᱟᱣᱩᱱᱰ ᱧᱚᱜ ᱠᱟᱛᱮ ᱨᱚᱲ ᱦᱩᱭᱩᱜ ᱛᱤᱧᱟᱹ ᱡᱩᱫᱤ ᱵᱟᱝ ᱟᱸᱡᱚᱢᱚᱜᱼᱟ᱾ ᱢᱮᱠᱥᱤᱢᱟᱢ ᱛᱤᱱᱟᱹᱜ 2.5 ᱯᱷᱩᱴ ᱫᱩᱨᱚᱛᱛᱚ ᱨᱮ ᱢᱮᱱᱟᱜᱼᱟ ᱢᱳᱵᱟᱭᱤᱞ ᱟᱨ ᱤᱧ, ᱢᱟᱱᱮ ᱩᱱᱟᱹᱜ ᱫᱩᱨᱚᱛᱛᱚ ᱨᱮ ᱢᱤᱱᱟᱹᱧᱟ᱾ ᱟᱨ ᱱᱚᱣᱟ ᱫᱷᱟᱨᱮ ᱫᱚ ᱦᱟᱱᱮᱧ ᱢᱮᱱ ᱠᱮᱫ ᱞᱮᱠᱟ, ᱚᱱᱟ ᱫᱷᱟᱨᱮ ᱫᱚ ᱞᱟᱴᱟ ᱜᱟᱡᱟᱲ, ᱚᱱᱟ ᱠᱚᱜᱮ ᱢᱮᱱᱟᱜᱼᱟ᱾ ᱟᱨ ᱥᱤᱠᱲᱤᱡ ᱠᱚᱫᱚ ᱥᱟᱶ ᱥᱟᱶ ᱨᱮᱜᱮ ᱠᱚ ᱦᱤᱡᱩᱜ ᱥᱮᱱᱚᱜ ᱟᱠᱚ, ᱩᱱᱠᱩ ᱫᱚ ᱠᱟᱹᱴᱤᱡ ᱢᱟᱡᱷᱮ ᱢᱚᱫᱽᱫᱷᱮ ᱵᱷᱮᱠᱥᱤᱱ ᱞᱮᱠᱟᱛᱮ ᱤᱧᱡᱮᱠᱥᱚᱱ ᱠᱚ ᱮᱢᱚᱱᱮᱭᱟ ᱠᱚ᱾ ᱛᱚ ᱠᱟᱛᱷᱟ ᱦᱩᱭᱩᱜ ᱠᱟᱱᱟ, ᱠᱚᱢᱮᱱᱴ ᱛᱟᱵᱚᱱ ᱯᱮ ᱜᱟᱛᱮ ᱠᱚ᱾ ᱟᱴ ᱡᱚᱱᱟ ᱯᱮ ᱧᱮᱞ ᱮᱫᱟ ᱥᱮ ᱛᱤᱱᱟᱹᱜ ᱜᱟᱱ? ᱦᱮᱸ, ᱟᱴ ᱡᱚᱱᱟ ᱯᱮ ᱧᱮᱞᱮᱫ ᱛᱟᱵᱚᱱᱟ, ᱵᱟᱹᱠᱤ ᱵᱟᱫ ᱫᱚ ᱵᱟᱯᱮ ᱠᱚᱢᱮᱱᱴ ᱫᱟ᱾ ᱠᱚᱢᱮᱱᱴ ᱛᱟᱵᱚᱱ ᱯᱮ᱾ ᱦᱮᱸ ᱛᱚ, ᱠᱚᱢᱮᱱᱴ ᱫᱚ ᱱᱤᱦᱟᱹᱛᱤ ᱫᱚᱨᱠᱟᱨ ᱠᱟᱱᱟ᱾ ᱟᱨ ᱪᱮᱫ ᱤᱧ ᱢᱮᱱ ᱛᱟᱵᱚᱱᱟ, ᱠᱚᱢᱮᱱᱴ ᱛᱟᱵᱚᱱ ᱯᱮ, ᱥᱟᱱᱟᱢ ᱠᱚᱜᱮ ᱠᱚᱢᱮᱱᱴ ᱛᱟᱵᱚᱱ ᱯᱮ, ᱪᱮᱫ ᱞᱮᱠᱟ ᱫᱟᱜ ᱡᱟᱹᱯᱩᱫ ᱠᱚ ᱟᱨ ᱡᱚᱢ ᱵᱟᱲᱟ ᱠᱚ ᱦᱩᱭᱮᱱ ᱛᱟᱯᱮᱭᱟ ᱥᱮ ᱵᱟᱝ, ᱚᱱᱟ ᱠᱚᱦᱚᱸ ᱞᱟᱹᱭ ᱛᱟᱵᱚᱱ ᱯᱮ᱾ ᱟᱨ ᱡᱩᱫᱤ ᱯᱮ ᱡᱚᱢ ᱠᱟᱜ ᱠᱷᱟᱱ, ᱪᱮᱫ ᱪᱮᱫ ᱠᱚᱯᱮ ᱩᱛᱩ ᱟᱛᱮ ᱫᱟᱠᱟ ᱠᱚᱯᱮ ᱡᱚᱢ ᱠᱮᱫᱟ, ᱟᱨ ᱵᱟᱝᱠᱷᱟᱱ ᱪᱮᱫ ᱪᱮᱫ ᱠᱚᱯᱮ ᱡᱚᱢ ᱠᱮᱫᱟ? ᱯᱤᱴᱩᱠ ᱜᱤᱭᱟᱹᱧ ᱥᱮ ᱩᱛᱩ ᱥᱮᱫ ᱜᱤᱧ ᱪᱟᱞᱟᱣ ᱜᱚᱫᱚᱜᱼᱟ? ᱠᱟᱛᱷᱟ ᱫᱚ ᱚᱱᱟᱴᱟᱜ ᱠᱟᱱᱟ, ᱵᱟᱝᱟ? ᱯᱤᱴᱩᱠ ᱦᱚᱸ ᱫᱩᱱᱤᱭᱟᱹ ᱨᱮ ᱛᱟᱦᱮᱸ ᱦᱚᱲ ᱫᱚᱨᱠᱟᱨ, ᱵᱟᱝ? ᱱᱤᱛ ᱠᱷᱚᱱᱟᱜ ᱜᱮ ᱮᱦᱚᱵ ᱠᱮᱫᱟ ᱠᱚ᱾ ᱟᱨ ᱤᱧ ᱡᱟᱦᱟᱸ ᱯᱞᱮᱥ ᱨᱮ ᱢᱤᱱᱟᱹᱧᱟ ᱥᱮ, ᱱᱚᱣᱟ ᱨᱮᱱᱟᱜ ᱵᱮᱠᱜᱨᱟᱣᱩᱱᱰ ᱨᱮᱱᱟᱜ ᱯᱞᱮᱥ ᱠᱟᱹᱴᱤᱡ ᱤᱧ ᱩᱫᱩᱜ ᱟᱵᱚᱱ ᱜᱮ᱾ ᱚᱱᱛᱮ ᱫᱚ ᱯᱩᱨᱟᱹ ᱥᱤᱫᱟᱹ ᱮᱠᱫᱚᱢ ᱵᱟᱹᱫᱽ ᱵᱟᱹᱭᱦᱟᱹᱲ, ᱟᱨ ᱦᱟᱱᱮ ᱟᱹᱰᱤ ᱥᱟᱺᱜᱤᱧ ᱨᱮᱫᱚ ᱵᱤᱨ, ᱟᱨ ᱤᱧ ᱫᱚ ᱱᱚᱣᱟ ᱞᱟᱴᱟ ᱜᱟᱡᱟᱲ ᱨᱮ ᱢᱮᱱᱟᱧ ᱛᱟᱵᱚᱱᱟ᱾ ᱱᱚᱣᱟ ᱫᱷᱟᱨᱮᱧ ᱢᱮᱱᱟᱧ ᱛᱟᱵᱚᱱᱟ᱾ ᱚᱱᱛᱮᱱᱟᱜ ᱯᱞᱮᱥ ᱫᱚ ᱚᱱᱟ ᱥᱚᱡᱷᱮ ᱯᱩᱨᱟᱹ ᱯᱷᱟᱸᱠᱟ, ᱟᱨ ᱱᱚᱱᱛᱮ ᱠᱷᱚᱱᱟᱜ ᱫᱚ, ᱦᱟᱱᱛᱮ ᱧᱚᱜ ᱠᱷᱚᱱᱟᱜ ᱫᱚ ᱚᱲᱟᱜ ᱠᱚ ᱢᱮᱱᱟᱜ ᱛᱟᱞᱮᱭᱟ᱾ ᱟᱨ ᱱᱚᱛᱮ ᱨᱮᱫᱚ ᱦᱟᱸᱜ ᱵᱮᱥ ᱫᱷᱟᱨᱟ ᱱᱮᱴᱣᱟᱨᱠ ᱠᱚᱭ ᱥᱟᱯᱟᱭ, ᱴᱟᱣᱟᱨ ᱨᱮᱱᱟᱜ ᱠᱳᱱᱳ ᱯᱨᱚᱵᱞᱮᱢ ᱵᱟᱝ ᱦᱩᱭᱩᱜᱼᱟ᱾ ᱚᱱᱟᱛᱮ ᱱᱚᱛᱮ ᱨᱮ ᱦᱩᱰᱤᱧ ᱧᱚᱜ ᱢᱤᱫᱴᱟᱝ ᱫᱩᱲᱩᱵ ᱡᱟᱭᱜᱟᱧ ᱵᱮᱱᱟᱣ ᱠᱟᱣᱱᱟ᱾ ᱱᱚᱜᱼᱚᱭ ᱢᱤᱫᱴᱟᱝ ᱫᱟᱨᱮ, ᱱᱚᱜᱼᱚᱭ ᱢᱤᱫᱴᱟᱝ ᱫᱟᱨᱮ, ᱱᱚᱜᱼᱚᱭ ᱢᱤᱫᱴᱟᱝ ᱫᱟᱨᱮ, ᱱᱚᱣᱟ ᱠᱚ ᱢᱤᱫᱴᱷᱮᱱ ᱠᱟᱛᱮ ᱦᱟᱱᱛᱮ ᱱᱟᱛᱮ ᱜᱟᱸᱰᱮ ᱛᱮ ᱤᱭᱟᱹ ᱠᱚᱛᱮᱧ ᱛᱚᱞ ᱟᱠᱟᱫ ᱛᱮ, ᱱᱤᱝᱠᱟᱹ ᱱᱤᱝᱠᱟᱹ ᱢᱟᱫ ᱤᱧ ᱠᱷᱟᱫᱤ ᱟᱠᱟᱫ ᱛᱮ ᱟᱫᱚᱧ ᱤᱭᱟᱹ ᱠᱟᱫᱟ᱾ ᱚᱱᱛᱮ ᱛᱮ ᱱᱚᱛᱮ ᱛᱮ ᱢᱤᱫᱴᱟᱝ ᱫᱩᱲᱩᱵ ᱨᱮᱱᱟᱜ ᱡᱟᱭᱜᱟᱧ ᱵᱮᱱᱟᱣ ᱠᱟᱫᱟ᱾ ᱟᱫᱚ ᱱᱚᱰᱮ ᱜᱮ ᱦᱟᱸᱜ ᱢᱮᱨᱚᱢ ᱠᱚ ᱚᱱᱟ ᱞᱟᱴᱟ ᱠᱚᱨᱮ ᱠᱚ ᱛᱟᱦᱮᱱᱟ, ᱟᱨ ᱱᱚᱛᱮ ᱨᱮᱜᱮ ᱦᱟᱸᱜ ᱤᱧ ᱫᱩᱲᱩᱵ ᱠᱟᱛᱮᱫ ᱵᱷᱤᱰᱤᱭᱳ ᱠᱚᱧ ᱟᱯᱞᱳᱰᱟ ᱟᱨ ᱥᱟᱶᱛᱮ ᱞᱟᱭᱤᱵᱷ ᱠᱚᱧ ᱪᱟᱹᱞᱩᱭᱟ᱾ ᱞᱟᱭᱤᱵᱷ ᱪᱟᱹᱞᱩ ᱞᱟᱹᱜᱤᱫ ᱫᱚ ᱟᱹᱰᱤ ᱯᱟᱨᱯᱷᱮᱠᱴ ᱡᱟᱭᱜᱟ ᱠᱟᱱᱟ, ᱮᱠᱫᱚᱢ ᱚᱠᱚᱭ ᱦᱚᱸ ᱵᱟᱠᱚ ᱰᱤᱥᱴᱟᱵᱽ ᱟᱹᱱᱤᱡᱼᱟ᱾ ᱦᱚᱲ ᱠᱚ ᱦᱤᱡᱩᱜ ᱥᱮᱱᱚᱜ, ᱚᱱᱠᱟᱛᱮ ᱢᱤᱫᱴᱟᱝ ᱦᱩᱰᱤᱧ ᱧᱚᱜ ᱦᱤᱡᱩᱜ ᱥᱮᱱᱚᱜ ᱰᱟᱦᱟᱨ ᱢᱮᱱᱟᱜᱼᱟ᱾ ᱩᱱᱤ ᱱᱤᱛ ᱜᱮ ᱢᱤᱫᱴᱟᱝ ᱵᱟᱹᱵᱩ ᱜᱤᱫᱽᱨᱟᱹᱭ ᱪᱟᱞᱟᱣ ᱮᱱᱟᱭ, ᱦᱟᱹᱠᱩ ᱥᱟᱵ ᱠᱚ ᱪᱟᱣ ᱞᱮᱱᱟ ᱦᱟᱱᱮ ᱮᱱᱟᱝ, ᱟᱨ ᱱᱤᱛ ᱠᱚ ᱨᱩᱣᱟᱹᱲ ᱠᱟᱱᱟ ᱠᱚ᱾ ᱛᱟᱨ ᱢᱟᱱᱮ ᱩᱱᱠᱩ 2.5-2 ᱜᱷᱚᱱᱴᱟ ᱞᱮᱠᱟ ᱚᱱᱛᱮ ᱨᱮᱠᱚ ᱠᱟᱴᱟᱣ ᱠᱟᱫᱟ᱾ ᱟᱫᱚᱧ ᱠᱩᱞᱤ ᱠᱮᱫᱮ ᱠᱷᱟᱱ ᱫᱚ ᱛᱤᱱᱟᱹᱜ ᱜᱟᱱ, বৃষ্টি পড়ছে কি এখন? না, বৃষ্টি হচ্ছে না, এপাশটা পুরো বন্ধ আছে, হালকা পরিষ্কার করে দিয়েছে, কিছুক্ষণ আগে হতেছিল। তো মেঘলা আকাশ আছে, তো হবার চান্স আছে। তো ᱱᱤᱛᱚᱜ ᱫᱚ ᱵᱟᱝ ᱧᱩᱨᱩ ᱦᱚᱪᱪᱷᱮ, এটাই সমস্যা। এখন হালকা হালকা ᱥᱤᱛᱩᱝ বেরিয়েছিল, তো এখন পরিষ্কার আছে, বলা যাবে নি কখন কি চলে আসবে। এখন বর্ষাকালের দিন না, ঝট করে রিমি ঝিমি রিমি ঝিমি বৃষ্টি আসতে পারবে। সকাল থেকে তো ভালোই আমাদের এই পাশটা বৃষ্টি হলো, আর চারিদিকে সকাল থেকে বৃষ্টি হলো, এতই বৃষ্টি হলো, ঝিরি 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 পানি পড়িতেছে। এখন একটু পরিষ্কার করেছে মেঘ। তো এই জন্য আমি ভাবলাম কেন শুধু বসে থাকবো, তোমাদের সাথে একটু আড্ডা মারি, দু তিন চার কথা বলি। আর তোমরা তো শুধু আমাকে দেখেই যাচ্ছ, কমেন্ট করছো না, এতগুলা লোক আছো আর লাইকও করছো না, পাঁচজন দেখছো এখন। তখন বেশি এসছিল, এখন দেখতে পাচ্ছি পাঁচজন চলে এসছে, পাঁচজনের মধ্যে একজনই কমেন্ট করছে, আর বাকি তিনজন না চারজন শুধু দেখেই যাচ্ছে। লাইক অন্তত করে দাও, দেখলে তো হবে না ভাই, একটু লাইক করে দাও। এখন কজন হলো? ছজন, হ্যাঁ, 10 জন চলে এলো। 10 জনের মধ্যে কেউ কমেন্ট করছে না, শুধু আমাকে দেখেই যাচ্ছে। ঠিক আছে, দেখারও লোক দরকার, সবাই যদি কথা বলে কে শুনবে নাকি? ᱴᱷᱤᱠ ᱟᱪᱷᱮ, ᱮᱨᱚᱠᱚᱢ ᱦᱚᱣᱟ ᱫᱚᱨᱠᱟᱨ᱾ ᱟᱨ ᱡᱚᱢ ᱵᱟᱲᱟ ᱠᱚᱫᱚ ᱦᱩᱭᱱᱟ ᱥᱮ ᱵᱟᱝ? ᱚᱡᱚᱱᱛᱟ ᱢᱩᱨᱢᱩ ᱚᱯᱷᱤᱥᱤᱭᱟᱞ, ᱞᱟᱹᱭ ᱛᱟᱵᱚᱱ ᱢᱮ ᱦᱟᱸᱜ, ᱡᱚᱢ ᱵᱟᱲᱟ ᱠᱚ ᱦᱩᱭᱱᱟ ᱥᱮ ᱵᱟᱝ? ᱟᱨ ᱤᱧ ᱫᱚ ᱡᱚᱢ ᱛᱩᱯᱩ ᱢᱩᱯᱩ ᱮᱠᱫᱚᱢ ᱩᱢ ᱱᱟᱲᱠᱟ ᱵᱟᱲᱠᱟ ᱠᱟᱛᱮ ᱤᱧ ᱯᱷᱤᱴ ᱯᱷᱟᱴ ᱤᱧ ᱦᱮᱡ ᱮᱱᱟ᱾ ᱡᱚᱢ ᱠᱟᱛᱮᱫ ᱤᱧ ᱥᱟᱡᱟᱣ ᱥᱟᱯᱲᱟᱣ ᱮᱱᱟ᱾ ᱢᱮᱨᱚᱢ ᱠᱚᱫᱚ ᱟᱹᱣᱨᱤᱧ ᱤᱫᱤ ᱠᱚᱛᱤᱧᱟ ᱦᱟᱸᱜ, ᱫᱮᱨᱤ ᱠᱟᱛᱮ ᱤᱧ ᱤᱫᱤ ᱠᱚᱣᱟ᱾ ᱱᱚᱛᱮ ᱨᱮ ᱠᱚ ᱡᱚᱢ ᱫᱟᱠᱚ, ᱧᱩᱭ ᱫᱟᱠᱚ, ᱱᱩᱠᱩ ᱦᱟᱸᱜ ᱤᱫᱤ ᱦᱩᱭᱩᱜᱼᱟ᱾ ᱴᱷᱤᱠ ᱱᱤᱛᱚᱜ 3ᱴᱟ ᱵᱟᱡᱟᱜ ᱠᱟᱱᱟ, 4ᱴᱟ, 5:30, 6ᱴᱟ ᱥᱮᱫ ᱛᱮ ᱦᱟᱸᱜ ᱚᱲᱟᱜ᱾ ᱛᱮᱦᱮᱧ ᱫᱚ ᱥᱟᱨᱟᱫᱤᱱ ᱟᱹᱰᱤ ᱵᱮᱲᱟ ᱠᱟᱛᱮ ᱜᱮ, 11ᱴᱟ, 11:30ᱴᱟ ᱫᱤᱜᱮᱧ ᱟᱲᱟᱜ ᱠᱟᱜ ᱠᱚᱣᱟ᱾ ᱦᱮᱸ, 11ᱴᱟ, 11:30ᱴᱟ ᱫᱤᱜᱮᱧ ᱱᱚᱛᱮ ᱨᱤᱧ ᱟᱹᱜᱩ ᱟᱠᱟᱫ ᱠᱚᱣᱟ᱾ ᱚᱱᱟ ᱦᱚᱛᱮᱡ ᱛᱮ ᱵᱟᱝ ᱠᱚ ᱪᱟᱣ ᱞᱟᱹᱜᱤᱫᱚᱜ ᱠᱟᱱᱟ᱾ ᱞᱟᱴᱟ, ᱚᱠᱟ ᱞᱟᱴᱟ ᱨᱮ ᱪᱚ ᱠᱚ ᱵᱚᱞᱚ ᱛᱷᱤᱨ ᱟᱠᱟᱱᱟ ᱦᱟᱸᱜ᱾ दुर्गा, हिंदी बोलते हैं क्या? बोलो, बोलो दुर्गा भाई, हिंदी भी बोलता हूँ। और आप कमेंट कीजिए ना, हम हिंदी से रिप्लाई करेंगे, कोई दिक्कत नहीं है। जितना मेरे पास जानकारी है उतना रिप्लाई तो देंगे भाई, कोई डरने का कोई बात नहीं है। हम संताली से बात कर रहा था, तो आप हिंदी से कमेंट कीजिए, हिंदी से ही रिप्लाई करेंगे। এখন কোথায় কোয়া হলো? এখন কোথায় হলো ᱥᱮ ᱪᱮᱫ ᱮᱢ ᱚᱞ ᱠᱮᱫᱟ? ᱮᱠᱷᱚᱱ ᱠᱳᱣᱟ, KHAWA ᱦᱚᱞᱚ, ᱮᱠᱷᱚᱱ ᱠᱳᱣᱟ ᱦᱚᱞᱚ, ᱮᱠᱷᱚᱱ ᱠᱳᱣᱟ ᱦᱚᱞᱚ, मतलब मेरे को समझ में नहीं आ रहा है। ᱵᱟᱹᱧ ᱵᱩᱡᱷᱟᱹᱣ ᱫᱟᱲᱮᱭᱟᱫᱟ, ᱮᱠᱷᱚᱱ ᱠᱚᱣᱟ ᱦᱚᱞᱚ ᱠᱟ ᱢᱚᱛᱞᱚᱵ ᱠᱤ ᱦᱚᱞᱚ ᱱᱟ ᱪᱮᱫ ᱦᱩᱭᱱᱟ ᱥᱮ ᱪᱮᱫ, ᱵᱟᱹᱧ ᱵᱩᱡᱷᱟᱹᱣ ᱫᱟᱲᱮᱭᱟᱫᱟ᱾ दुर्गा भाई, आप कमेंट कीजिए, चैनल पे नया है तो सब्सक्राइब कर लीजिए। और অজন্তা মুর্মু অফিসিয়াল, তুমিও কমেন্ট করবো কি, কমেন্টটা বুঝতে পারলাম নি। এখন কোয়া হলো সে কিটা, কটা বাজে না ᱪᱮᱫ, मेरे को समझ में नहीं आ रहा है। झारखंड से है क्या? नहीं भाई, झारखंड से नहीं, वेस्ट बंगाल से हूँ। और आप झारखंड से है क्या? লাইক লাইক ভুল হচ্ছে, লিখতে ভুল হচ্ছে। ओ, कोई बात नहीं, लिखने के लिए थोड़ी दिक्कत होती है। ᱟᱨ ᱦᱤᱱᱫᱤ ᱛᱤᱧ ᱞᱟᱹᱭᱫᱟ᱾ हाँ, अच्छा, हम वेस्ट बंगाल से हैं। অজন্তা মুর্মু অফিসিয়াল, ওরকম হবেই, কিছু লিখতে গেলে কিছু একটা হয়ে যায়। তো আরও কমেন্ট করো, কোনটা ভুল হয়েছে। ᱦᱚᱵᱮ, ᱟᱹᱴᱩ ᱯᱟᱹᱴᱩ ᱠᱚᱢᱮᱱᱴ ᱠᱚᱨᱞᱮ, ᱢᱟᱱᱮ, ᱪᱮᱫ ᱠᱚ ᱞᱟᱹᱭᱟ ᱠᱚ, ᱟᱹᱴᱩ ᱯᱟᱹᱴᱩᱢ ᱠᱚᱢᱮᱱᱴ ᱞᱮᱠᱷᱟᱱ ᱜᱮ ᱚᱱᱠᱟ ᱫᱚ ᱴᱟᱭᱯᱤᱝ ᱜᱚᱱᱰᱚᱜᱳᱞ ᱜᱚᱫᱚᱜ ᱜᱮᱭᱟ᱾ दुर्गा भाई, कैसे हो आप, बताइए। हम वेस्ट बंगाल से हूँ और थोड़ा थोड़ा हिंदी भी जानता हूँ, इसलिए। अच्छा जी, थोड़ा थोड़ा हिंदी भी जानता हूँ और इसलिए हिंदी से बातचीत थोड़ा अजीब टाइप का होता है, क्योंकि इधर वेस्ट बंगाल बंगाली में ज़्यादातर बातचीत होती है, इसलिए थोड़ा थोड़ा सीखा हूँ, इसलिए कोई दिक्कत नहीं है। आप तो जानते हैं, वेस्ट बंगाल बंगाली भाषा ज़्यादातर होती है और हिंदी इतना नहीं है, तो हम थोड़ा थोड़ा सीख लिया हूँ। खाना पीना खा लिया क्या दुर्गा? बोलो भाई, क्या दुर्गा के बहन क्या भाई है दुर्गा है? झारखंड से हो क्या? हम वेस्ट बंगाल से हूँ। और चैनल पे जितना लोग नया है, हाँ जी, अच्छा, झारखंड से हो। खाना पीना हो गया? हाँ जी, हाँ, खाना पीना हो गया। मैं भी खा के इधर लाइव में चालू करा हूँ। और इधर थोड़ा सा फॉरेस्ट, फॉरेस्ट नहीं है, जंगल टाइप का है थोड़ा सा, ज़्यादा नहीं है, थोड़ा सा। इधर हमारा नेटवर्क अच्छा चलता है, इसलिए इधर हमेशा इधर ही लाइव, जब भी लाइव करती हूँ, इधर आके ही करती हूँ, नेटवर्क प्रॉब्लम नहीं होती है। और हमारा घर पे तो बहुत नेटवर्क प्रॉब्लम करते हैं, इसलिए उधर नहीं, चालू नहीं होती है। ᱟᱢ ᱫᱟᱠᱟᱢ ᱡᱚᱢ ᱠᱮᱫᱟᱢ? ᱟᱢ ᱫᱟᱠᱟ ᱡᱚᱢ ᱠᱮᱫᱟᱢ? ᱦᱮᱸ, ᱤᱧ ᱫᱟᱠᱟᱧ ᱡᱚᱢ ᱠᱮᱫᱟ᱾ ᱫᱟᱠᱟ ᱠᱚ ᱡᱚᱢ ᱠᱟᱛᱮᱫ ᱜᱮ, ᱛᱩᱯᱩ ᱯᱷᱟᱨᱪᱟ ᱯᱷᱟᱹᱨᱪᱤ ᱠᱟᱛᱮᱫ ᱜᱮ ᱦᱟᱸᱜ, ᱫᱟᱠᱟ ᱠᱚᱧ ᱡᱚᱢ ᱯᱷᱟᱨᱪᱟᱭᱮᱱ ᱛᱮ, ᱟᱫᱚ ᱦᱚᱸᱜᱼᱚᱭ ᱞᱟᱭᱤᱵᱷ ᱨᱤᱧ ᱥᱮᱴᱮᱨ ᱟᱠᱟᱱᱟ᱾ ᱥᱟᱶᱛᱮ ᱢᱮᱨᱚᱢ ᱠᱚᱦᱚᱸ ᱚᱱᱛᱮ ᱨᱮᱜᱮ ᱢᱮᱱᱟᱜ ᱠᱚᱜᱮᱭᱟ᱾ ᱢᱮᱨᱚᱢ ᱛᱚ ᱱᱚᱛᱮ ᱨᱮᱜᱮ ᱠᱚ ᱛᱟᱦᱮᱱᱟ᱾ ᱛᱮᱦᱮᱧ ᱫᱚ ᱦᱟᱱᱮ ᱟᱹᱰᱤ ᱵᱮᱲᱟ ᱧᱚᱜ ᱠᱷᱚᱱᱟᱜ ᱜᱤᱧ ᱟᱲᱟᱜ ᱟᱠᱟᱫ ᱠᱚᱛᱮ, ᱚᱱᱟ ᱛᱮᱜᱮ ᱱᱚᱛᱮ ᱨᱮᱜᱮ ᱢᱮᱱᱟᱜ ᱠᱚᱜᱮᱭᱟ᱾ ᱫᱟᱠᱟ ᱠᱚᱧ ᱡᱚᱢ ᱵᱟᱲᱟ ᱠᱮᱫᱟ᱾ ᱟᱨ ᱟᱢ ᱫᱚ ᱠᱷᱮᱛ ᱠᱷᱚᱱᱟᱜ ᱮᱢ ᱨᱩᱣᱟᱹᱲ ᱥᱮᱴᱮᱨ ᱮᱱᱟ ᱥᱮ ᱵᱟᱝᱟ? ᱞᱟᱹᱭ ᱛᱟᱵᱚᱱ ᱢᱮ᱾ ᱱᱤᱛᱚᱜ ᱢᱟ 3 ᱵᱟᱡᱮ ᱜᱚᱫᱚᱜ ᱠᱟᱱᱟ᱾ ᱠᱷᱩᱵ ᱵᱷᱟᱞᱚ᱾ ᱟᱪᱪᱷᱟ, ᱠᱷᱮᱛ ᱥᱮᱫ ᱠᱷᱚᱱᱟᱜ ᱮᱢ ᱥᱮᱴᱮᱨ ᱮᱱᱟ ᱥᱮ ᱵᱟᱝ? और आप लोग भी कमेंट करते रहो और चैनल पे नया है तो सब्सक्राइब करो। और क्या बोलूँ, यही हमारा रिक्वेस्ट है, आप लोग कमेंट करो और चैनल पे नया है तो सब्सक्राइब कर लीजिए। ᱠᱚᱢᱮᱱᱴ ᱛᱟᱵᱚᱱ ᱯᱮ ᱜᱟᱛᱮ ᱠᱚ, ᱛᱤᱱᱟᱹᱜ ᱜᱟᱱ ᱯᱮ ᱧᱮᱞᱮᱫ ᱛᱟᱵᱚᱱᱟ, ᱠᱚᱭᱚᱜ ᱟᱠᱟᱫ ᱛᱟᱵᱚᱱᱟ ᱯᱮ, ᱟᱞᱚ ᱯᱮ ᱞᱟᱡᱟᱜ ᱛᱟᱵᱚᱱᱟ, ᱠᱚᱢᱮᱱᱴ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ, আমি বাড়িতে শুয়ে আছি। আচ্ছা, বাড়িতে চলে এসছো, ভালো কথা। খাওয়া দাওয়া হলো না, এখনো হয়নি, বলো। খুব ভালো কথা, শুয়ে আছে, এখন বিশ্রাম তো দরকার। মাঠ থেকে চলে এসছো মানে বৃষ্টি বাড়িতে, ᱚ, ᱵᱨᱤᱥᱴᱤᱧ ᱞᱟᱹᱭᱫᱟ, ᱪᱮᱫ ᱠᱚ ᱪᱚ᱾ ᱟᱨ ᱵᱟᱹᱠᱤ ᱜᱟᱛᱮ ᱠᱚ ᱠᱚᱢᱮᱱᱴ ᱛᱟᱵᱚᱱ ᱯᱮ, ᱟᱞᱚᱯᱮ ᱠᱚᱭᱚᱜ ᱠᱟᱛᱟ ᱵᱚᱱᱟ ᱠᱚᱠᱚᱨ ᱞᱮᱠᱟ, ᱦᱮᱸ ᱥᱮ? হ্যাঁ, হয়েছে। আচ্ছা, খুব ভালো। আমারও খাওয়া দাওয়া হয়ে এই লাইভটা শুরু করেছি, কিন্তু লাইভে দেখছি দু চারজন, পাঁচজন, 10 জন মাত্রে চলে আসছে, কম কম লোক চলে আসছে। তাও কমেন্ট করছে না, এতগুলা লোক দেখছে, দু তিনজন লোক দেখছে, কেউ কমেন্ট করছে না। কেন? আমার মুখটা কি এতই খারাপ না এতই কালো? একটা কমেন্ট করতে তোমাদের কিচ্ছু লাগে না, সিরিফ ফোনে চার্জ থাকলে আর রিচার্জ থাকলে কমেন্টটা চলে আসে। अरे, क्या बात है। ᱛᱚ ᱪᱷᱚᱵᱤᱴᱟ ᱚᱡᱚᱱᱛᱟ ᱢᱩᱨᱢᱩ ᱚᱯᱷᱤᱥᱤᱭᱟᱞ, ᱞᱟᱹᱭ ᱛᱟᱵᱚᱱ ᱢᱮ ᱦᱤᱞᱤ ᱫᱟᱹᱭ, ᱪᱷᱚᱵᱤᱴᱟ ᱪᱮᱫ ᱞᱮᱠᱟ ᱧᱮᱞᱚᱜ ᱠᱟᱱᱟ? ᱢᱟᱱᱮ ᱠᱞᱤᱭᱟᱨ ᱧᱮᱞᱚᱜ ᱠᱟᱱᱟ ᱥᱮ ᱵᱟᱝ? ᱤᱧ ᱢᱟ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱧᱩᱛᱟᱹᱛ ᱧᱩᱛᱟᱹᱛ ᱫᱷᱟᱨᱟᱧ ᱧᱮᱞ ᱮᱫᱟ᱾ दुर्गा, हमें भी संताली सिखाएंगे क्या और बंगाली भी? हाँ, क्यों नहीं, सिखाएंगे ना दुर्गा। सिखाऊंगी, सिखाऊंगी, कोई डरने का बात नहीं है। मैं सिखाऊंगी ना। ᱫᱟᱠᱟᱢ ᱡᱚᱢ ᱠᱮᱫᱟ, मतलब खाना खा लिया। सीख लीजिए आप लोग, दुर्गा, सीख लीजिए। ᱫᱟᱠᱟᱢ ᱡᱚᱢ ᱠᱮᱫᱟ, ये संताली है। और बंगाली में ভাত খাওয়া দাওয়া হলো? ᱦᱮᱸ, ᱴᱷᱤᱠ ᱜᱮ᱾ ᱟᱪᱪᱷᱟ, ᱴᱷᱤᱠ ᱜᱮ ᱧᱮᱞᱚᱜ ᱠᱟᱱᱟ, ᱴᱷᱤᱠ ᱜᱮᱭᱟ ᱛᱟᱦᱚᱞᱮ᱾ दुर्गा भाई, ᱫᱟᱠᱟᱢ ᱡᱚᱢ ᱠᱮᱫᱟ, मतलब खाना खा लिया। और খাওয়া দাওয়া হলো, ये बंगाली में খাওয়া দাওয়া হলো, ভাত খাওয়া দাওয়া হলো। ᱫᱟᱠᱟᱢ ᱡᱚᱢ, पहले संताली सीख लीजिए, बाद में बंगाली सिखाएंगे, है कि नहीं? ᱫᱟᱠᱟᱢ ᱡᱚᱢ ᱠᱮᱫᱟ, मतलब खाना खा लिया। समझ में आ रहा है? कमेंट रिप्लाई करो, मैं भी समझेंगे ये सीख रहा है। और कमेंट नहीं रिप्लाई करेंगे तो हमें भी संताली सिखाएगा क्या? और बंगाली भी सिखाऊंगी ना, क्यों नहीं सिखाएंगे? ᱦᱮᱸ, ᱴᱷᱤᱠ ᱜᱮᱭᱟ᱾ ᱟᱪᱪᱷᱟ, ᱴᱷᱤᱠ ᱜᱮ ᱧᱮᱞᱚᱜ ᱠᱷᱟᱱ ᱫᱚ ᱟᱹᱰᱤ ᱵᱮᱥ ᱜᱮ, ᱟᱹᱰᱤ ᱪᱚᱨᱚᱠ ᱜᱮ᱾ ᱛᱟᱦᱚᱞᱮ ᱴᱷᱤᱠ ᱜᱮᱭᱟ᱾ ᱟᱨ ᱵᱟᱹᱠᱤ ᱦᱚᱲ ᱫᱚ ᱠᱚᱢᱮᱱᱴ ᱛᱟᱵᱚᱱ ᱯᱮ, ᱵᱚᱭᱦᱟ ᱠᱚ ᱥᱮ ᱢᱤᱥᱤ ᱠᱚ ᱥᱮ ᱦᱤᱞᱤ ᱫᱟᱹᱭ ᱠᱚ ᱥᱮ ᱪᱤᱞᱤ ᱠᱚ ᱢᱮᱱᱟᱜ ᱯᱮᱭᱟ, ᱚᱠᱚᱭ ᱚᱠᱟ ᱠᱚᱨᱮ ᱪᱮᱫ ᱠᱚ ᱢᱮᱱᱟᱜ ᱯᱮᱭᱟ, ᱠᱚᱢᱮᱱᱴ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱜᱮᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱠᱟᱛᱮᱫ ᱜᱮ ᱥᱮᱱᱚᱜ ᱛᱟᱵᱚᱱ ᱯᱮ, ᱪᱮᱫᱟᱜ ᱥᱮ ᱱᱚᱣᱟ ᱨᱮᱫᱚ ᱟᱹᱰᱤ ᱯᱷᱟᱱᱤ ᱯᱷᱟᱱᱤ ᱵᱷᱤᱰᱤᱭᱳ ᱠᱚᱦᱚᱸ ᱦᱤᱡᱩᱜ ᱜᱮᱭᱟ᱾ ᱨᱤᱞ ᱴᱟᱭᱤᱯᱟᱜ ᱯᱷᱟᱱᱤ ᱵᱷᱤᱰᱤᱭᱳ, ᱯᱷᱟᱱᱤ ᱵᱷᱤᱰᱤᱭᱳ ᱫᱚ ᱵᱟᱝ, ᱨᱤᱞ ᱴᱟᱭᱤᱯᱟᱜ ᱯᱷᱟᱱᱤ ᱵᱷᱤᱰᱤᱭᱳ ᱠᱚ ᱦᱤᱡᱩᱜᱼᱟ᱾ ᱮᱠᱫᱚᱢ ᱵᱟᱝᱠᱷᱟᱱ ᱯᱮ ᱢᱤᱥ ᱩᱛᱟᱹᱨᱚᱜᱼᱟ᱾ ᱚᱱᱠᱟᱱᱟᱜ ᱟᱯᱞᱳᱰ ᱥᱟᱶᱛᱮ ᱟᱯᱮ ᱴᱷᱮᱱ ᱜᱮ ᱪᱟᱞᱟᱜᱼᱟ᱾ ᱪᱮᱱᱮᱞ ᱠᱚ ᱥᱟᱵᱥᱠᱨᱟᱭᱤᱵ ᱫᱚᱦᱚ ᱠᱟᱜ ᱯᱮ᱾ ᱪᱮᱫᱠᱟᱧ ᱢᱮᱱᱮᱫ ᱛᱟᱵᱚᱱᱟ, ᱡᱮᱢᱚᱱ ᱮᱠᱫᱚᱢ ᱞᱟᱠᱷ ᱞᱟᱠᱷ ᱨᱮ ᱵᱷᱤᱭᱩᱡᱽ ᱪᱟᱞᱟᱜ ᱠᱟᱱ ᱛᱤᱧ ᱞᱮᱠᱟ, ᱵᱟᱝ? ᱟᱦᱟᱨᱮ᱾ और भाई लोग कमेंट कीजिए, चैनल पे नया तो सब्सक्राइब कर लीजिए। दुर्गा, तू अभी की करे छे? तो अभी की करे छे? मैं अभी बैठा हूँ। अच्छा, बंगाली में बोलता हूँ। আমি এখন বসে আছি, তোমাদের সাথে কথা বলছি, আর লাইভ চালু করেছি, তোমাদের কমেন্টগুলো রিপ্লাই দিচ্ছি। আর তোমরা তো শুধু আমাকেই দেখে যাচ্ছ, কমেন্ট করছো না। এটাই খারাপ লাগছে, এতজন আছো, কমেন্ট করো। আহারে, তো অভি কি করেছো? আমি এখন বসে আছি, তোমাদের সাথে কথা বলছি। है कि नहीं? मैं तो अभी सिर्फ बैठा हूँ और आप लोगों के साथ बातचीत कर रहा हूँ, कमेंट रिप्लाई कर रहा हूँ, यही है। और कमेंट करो, कमेंट करो यार, लाइक भी करो, चैनल पे नया है तो सब्सक्राइब करो। ᱪᱮᱫ ᱠᱟᱧ ᱞᱟᱹᱭ ᱟᱯᱮ ᱠᱟᱱᱟ, ᱥᱟᱵᱥᱠᱨᱟᱭᱤᱵ ᱛᱟᱵᱚᱱ ᱯᱮ᱾ ᱢᱮᱨᱚᱢ ᱫᱚ ᱚᱠᱟᱨᱮ ᱢᱮᱱᱟᱜ ᱠᱚᱣᱟ? ᱢᱮᱨᱚᱢ ᱫᱚ ᱞᱟᱴᱷᱟ ᱜᱟᱡᱟᱲ ᱨᱮᱠᱚ ᱵᱟᱭ ᱟᱠᱟᱱᱟ, ᱥᱟᱠᱟᱢ ᱠᱚᱠᱚ ᱡᱚᱢ ᱮᱫᱟ ᱠᱚ᱾ ᱩᱱᱠᱩ ᱫᱚ ᱦᱟᱱᱮ ᱮᱱᱟᱝ ᱠᱷᱚᱱᱟᱜ ᱡᱚᱢ ᱜᱮ ᱵᱟᱝ ᱠᱚ ᱵᱤᱜ ᱠᱟᱱᱟ ᱠᱚ᱾ ᱟᱫᱚ ᱢᱮᱱᱟᱜ ᱠᱚᱜᱮᱭᱟ ᱢᱮᱨᱚᱢ ᱠᱚᱫᱚ, ᱚᱱᱟ ᱞᱟᱴᱟ ᱜᱟᱡᱟᱲ ᱥᱮᱫ ᱨᱮᱜᱮ ᱢᱮᱱᱟᱜ ᱠᱚᱣᱟ, ᱚᱱᱛᱮ ᱨᱮ ᱠᱤᱪᱷᱩ, ᱚᱱᱛᱮ ᱨᱮ ᱠᱤᱪᱷᱩ ᱢᱮᱱᱟᱜ ᱠᱚᱣᱟ, ᱟᱨ ᱤᱧ ᱫᱚ ᱱᱚᱰᱮᱧ ᱫᱩᱲᱩᱵ ᱟᱠᱟᱱᱟ᱾ ᱩᱱᱠᱩ ᱫᱚ ᱵᱟᱠᱚ ᱫᱟᱹᱲ ᱟᱠᱚ ᱦᱟᱸᱜ, ᱜᱚᱴᱟ ᱦᱟᱱᱛᱮ ᱫᱚ ᱵᱟᱠᱚ ᱪᱟᱞᱟᱜ ᱟᱠᱚ, ᱪᱮᱫᱟᱜ ᱥᱮ ᱫᱚᱢᱮ ᱫᱟᱜ ᱟᱠᱟᱫᱟᱭ ᱟᱨ ᱞᱟᱴᱟ ᱠᱷᱚᱱᱟᱜ ᱜᱮ ᱵᱟᱝ ᱠᱚ ᱚᱰᱚᱠ ᱠᱟᱱᱟ ᱠᱚ᱾ ᱮᱱᱟᱝ ᱢᱤᱫ ᱜᱷᱟᱹᱲᱤᱡ ᱚᱱᱛᱮ ᱨᱤᱧ ᱯᱟᱱᱛᱮ ᱠᱮᱫ ᱠᱚᱣᱟ, ᱫᱚᱢᱮ ᱠᱚ ᱡᱚᱢ ᱫᱟᱠᱚ᱾ ᱟᱫᱚ ᱚᱱᱟ ᱦᱚᱛᱮᱡ ᱛᱮ ᱱᱤᱥᱪᱤᱱᱛᱮᱧ ᱫᱩᱲᱩᱵ ᱛᱷᱤᱨ ᱟᱠᱟᱱᱟ᱾ ᱢᱮᱨᱚᱢ ᱤᱫᱤ ᱠᱟᱛᱮᱫ ᱫᱚᱢᱮ ᱵᱚᱱ ᱪᱤᱱᱛᱟᱹᱭᱮᱫᱟ᱾ ᱟᱫᱚ ᱩᱱᱠᱩ ᱛᱩᱭᱩ ᱜᱮ ᱜᱷᱟᱱᱮ ᱜᱷᱟᱱᱮ ᱠᱚ ᱦᱟᱹᱨᱭᱟᱹᱱ ᱠᱚᱣᱟ ᱠᱚ᱾ ᱦᱟᱹᱨᱭᱟᱹᱱ ᱵᱚᱞᱛᱮ ᱜᱮᱨ ᱠᱚᱜᱮᱭᱟ ᱠᱚ ᱢᱟᱡᱷᱮᱨ ᱢᱚᱫᱽᱫᱷᱮ ᱨᱮᱜᱮ᱾ ᱩᱱᱠᱩ ᱦᱚᱸ ᱫᱚᱢᱮ ᱨᱮᱸᱜᱮᱡ ᱞᱮᱠᱚ ᱠᱷᱟᱱ, ᱤᱧ ᱫᱚ ᱡᱚᱢ ᱠᱷᱟᱱ ᱡᱚᱢ ᱦᱚᱪᱚ ᱟᱠᱚ ᱢᱮᱥᱮ, ᱩᱱᱠᱩᱣᱟᱜ ᱦᱚᱸᱛᱚ ᱞᱟᱡ ᱡᱟᱞᱟ ᱢᱮᱱᱟᱜᱼᱟ᱾ ᱪᱮᱫ ᱮᱢ ᱢᱮᱛᱟ ᱠᱚᱣᱟ ᱛᱩᱭᱩ ᱜᱷᱟᱱᱮ ᱜᱷᱟᱱᱮ ᱚᱠᱟ ᱥᱚᱢᱚᱭ ᱪᱚᱠᱚ ᱫᱚᱞᱚᱜ ᱢᱟᱠᱚ ᱦᱟᱸᱜ ᱠᱷᱟᱡ ᱠᱚ ᱡᱚᱢ ᱠᱚᱜᱮᱭᱟ ᱠᱚ, ᱟᱨ ᱚᱠᱟ ᱥᱚᱢᱚᱭ ᱫᱚ ᱵᱟᱝ ᱠᱚ ᱡᱚᱢ ᱠᱚᱜᱮᱭᱟ ᱠᱚ᱾ ᱯᱮᱭᱟ ᱞᱟᱭᱤᱠ, ᱯᱮ ᱦᱚᱲ ᱢᱚᱴᱮ ᱢᱮᱱᱟᱜ ᱵᱚᱱᱟ, ᱛᱤᱱᱟᱹᱜ ᱞᱟᱡᱟᱣ ᱯᱟᱲᱟ ᱢᱟᱥᱮ ᱞᱟᱹᱭ ᱯᱮ᱾ ᱟᱨ ᱵᱟᱹᱠᱤ ᱵᱟᱨ ᱦᱚᱲ ᱫᱚᱠᱚ ᱠᱚᱭᱚᱜ ᱠᱟᱫᱟ, ᱢᱤᱫ ᱦᱚᱲ ᱜᱮ ᱠᱚᱢᱮᱱᱴ ᱫᱟᱭ, ᱵᱟᱨ ᱦᱚᱲ ᱠᱤᱱ ᱠᱚᱢᱮᱱᱴ ᱮᱫ ᱛᱟᱦᱮᱸᱫ, ᱢᱤᱫ ᱦᱚᱲ ᱫᱚᱭ ᱠᱚᱭᱚᱜ ᱠᱟᱫᱟᱭ᱾ ᱪᱮᱫ ᱞᱮᱠᱟᱢ ᱵᱩᱡᱷᱟᱹᱣᱟ? ᱚᱠᱟ ᱥᱚᱢᱚᱭ ᱪᱚ ᱟᱹᱰᱤ ᱤᱧ ᱪᱮᱫ ᱞᱮᱠᱟ ᱪᱚᱧ ᱞᱮᱴ ᱮᱫᱟ ᱦᱮᱡ ᱛᱮᱦᱚᱸ᱾ 3ᱴᱟ, ᱛᱮᱦᱮᱧ ᱡᱮᱢᱚᱱ 3ᱴᱟ ᱪᱮᱫ ᱠᱚᱨᱮ ᱪᱚᱧ ᱪᱤᱠᱟᱹ, ᱡᱚᱢ ᱵᱟᱲᱟ ᱛᱩᱯᱩ ᱵᱟᱲᱟ ᱛᱮᱜᱮ ᱦᱮᱱ ᱛᱮᱱ ᱠᱚᱛᱮ ᱩᱢ ᱱᱟᱲᱠᱟ ᱵᱟᱲᱟ ᱠᱚᱛᱮ ᱜᱮ ᱦᱟᱸᱜ ᱤᱧ ᱜᱚᱱᱰᱚᱜᱳᱞ ᱪᱟᱵᱟᱭᱮᱱᱟ᱾ ᱟᱨ ᱵᱟᱝᱠᱷᱟᱱ ᱫᱚ ᱥᱮ ᱴᱷᱤᱠ ᱜᱮ ᱛᱟᱦᱮᱸ ᱠᱟᱱᱟ ᱴᱟᱭᱤᱢ ᱫᱚ᱾ ᱵᱷᱤᱰᱤᱭᱳ ᱢᱟ ᱦᱚᱸᱜᱼᱚᱭ ᱱᱤᱛᱚᱜ ᱟᱱᱟ ᱠᱟᱹᱴᱤᱡ ᱮ ᱯᱷᱟᱸᱠᱟ ᱟᱠᱟᱫᱟ, ᱮᱱᱟᱝ ᱢᱟ ᱥᱟᱨᱟ ᱜᱷᱟᱹᱲᱤ ᱡᱷᱤᱯᱤᱨ ᱡᱷᱟᱹᱲᱤ, ᱡᱷᱤᱯᱤᱨ ᱡᱷᱟᱹᱲᱤ, ᱡᱮᱢᱚᱱ ᱪᱮᱫ ᱦᱚᱸ ᱵᱮᱥ ᱵᱟᱭ ᱵᱩᱡᱷᱟᱹᱜ ᱠᱟᱱ ᱛᱟᱦᱮᱸᱫ᱾ ᱱᱤᱛᱚᱜ ᱠᱟᱹᱴᱤᱡ ᱯᱷᱟᱸᱠᱟ ᱟᱠᱟᱫ ᱛᱮ ᱵᱷᱟᱜᱮ ᱵᱩᱡᱷᱟᱹᱜ ᱠᱟᱱᱟ᱾ ᱡᱟᱭᱦᱳᱠ, ᱴᱷᱤᱠ ᱴᱷᱟᱠ ᱜᱮᱭᱟ᱾ ᱠᱚᱢᱮᱱᱴ ᱠᱚᱦᱚᱸ ᱵᱟᱝ ᱦᱩᱭᱩᱜ ᱠᱟᱱᱟ᱾ ᱵᱮᱠᱜᱨᱟᱣᱩᱱᱰ ᱥᱮᱫ ᱤᱧ ᱟᱹᱪᱩᱨ ᱠᱟᱛᱟ ᱵᱚᱱ ᱜᱮ, ᱚᱱᱛᱮᱱᱟᱜ ᱠᱟᱹᱴᱤᱡ ᱞᱳᱠᱮᱥᱚᱱ ᱧᱮᱞ ᱛᱟᱵᱚᱱ ᱯᱮᱥᱮ ᱪᱮᱫ ᱞᱮᱠᱟ ᱧᱮᱞᱚᱜ ᱠᱟᱱᱟ᱾ ᱱᱚᱣᱟ ᱫᱚ ᱩᱞ ᱫᱟᱨᱮ ᱠᱟᱱᱟ᱾ ᱱᱚᱜᱼᱚᱭ ᱥᱟᱠᱟᱢ ᱡᱟᱦᱟᱸ ᱯᱮ ᱧᱮᱞ ᱧᱟᱢ ᱮᱫᱟ ᱥᱮ, ᱱᱚᱣᱟ ᱫᱚ ᱩᱞ ᱫᱟᱨᱮ ᱠᱟᱱᱟ, ᱥᱟᱠᱟᱢ ᱠᱟᱱᱟ᱾ ᱟᱨ ᱱᱚᱰᱮ ᱢᱮᱱᱟᱜᱼᱟ, ᱩᱞ ᱫᱟᱨᱮ ᱢᱮᱱᱟᱜᱼᱟ᱾ ᱱᱚᱣᱟ ᱤᱧ ᱚᱠᱟ ᱫᱷᱟᱨᱮᱧ ᱫᱩᱲᱩᱵ ᱠᱟᱱᱟ, ᱩᱞ ᱫᱟᱨᱮ ᱢᱮᱱᱟᱜᱼᱟ, ᱠᱳᱫ ᱫᱟᱨᱮ ᱢᱮᱱᱟᱜᱼᱟ, ᱟᱪᱪᱷᱟ, ᱟᱠᱟᱥᱯᱟᱱᱤ ᱫᱟᱨᱮ ᱢᱮᱱᱟᱜᱼᱟ, ᱟᱪᱪᱷᱟ, ᱟᱨ ᱵᱟᱫᱟᱢ, ᱨᱚᱥ ᱵᱟᱫᱟᱢ ᱡᱟᱦᱟᱸ ᱠᱚ ᱢᱮᱛᱟᱜ ᱠᱟᱱ, ᱚᱱᱟ ᱫᱟᱨᱮ ᱢᱮᱱᱟᱜᱼᱟ᱾ ᱛᱟᱨᱯᱚᱨ ᱟᱹᱰᱤ ᱜᱟᱱ ᱫᱟᱨᱮ ᱠᱚᱜᱮ ᱢᱮᱱᱟᱜᱼᱟ᱾ ᱱᱚᱣᱟ ᱦᱚᱸ ᱟᱞᱮᱭᱟᱜ ᱵᱟᱲᱜᱮ ᱜᱮ ᱠᱟᱱᱟ, ᱮᱴᱟᱜ ᱦᱚᱲᱟᱜ ᱫᱚ ᱵᱟᱝ ᱠᱟᱱᱟ, ᱟᱞᱮᱭᱟᱜ ᱵᱟᱲᱜᱮ ᱜᱮ ᱠᱟᱱᱟ᱾ ᱚᱱᱟᱛᱮ ᱫᱟᱨᱮ ᱠᱚᱦᱚᱸ ᱵᱮᱥ ᱟᱹᱰᱤ ᱢᱚᱴᱟ ᱢᱚᱴᱟ ᱟᱠᱟᱱᱟ᱾ ᱡᱚᱛᱚ ᱩᱱ ᱥᱚᱢᱚᱭ ᱨᱮ ᱨᱚᱦᱚᱭ ᱞᱮᱱᱟ, ᱟᱹᱰᱤ ᱵᱮᱥ ᱢᱟᱨᱟᱝ ᱢᱟᱨᱟᱝ ᱢᱚᱴᱟ ᱢᱚᱴᱟ ᱟᱠᱟᱱᱟ᱾ ᱛᱚ ᱠᱟᱛᱷᱟ ᱦᱩᱭᱩᱜ ᱠᱟᱱᱟ, ᱠᱚᱢᱮᱱᱴ ᱜᱮ ᱵᱟᱝ ᱦᱤᱡᱩᱜ ᱠᱟᱱᱟ᱾ ᱞᱟᱡᱟᱣ ᱯᱟᱲᱟ, 22 ᱢᱤᱱᱤᱴ ᱦᱩᱭᱮᱱᱟ, ᱦᱮᱸ ᱥᱮ? 22 ᱢᱤᱱᱤᱴ᱾ ᱡᱟᱜᱮ ᱦᱮᱡ ᱟᱠᱟᱱ, ᱦᱮᱡ ᱟᱠᱟᱱ, ᱪᱤᱠᱟᱹᱭᱟᱢ ᱵᱟᱪᱪᱟ? ᱱᱚᱣᱟ ᱨᱮᱦᱚᱸ ᱢᱚᱞᱚᱝ ᱡᱚᱫ ᱠᱟᱜ ᱢᱮ᱾ ᱟᱨ ᱛᱤᱱᱟᱹᱜ ᱫᱚᱢ ᱞᱟᱹᱭᱟ, ᱠᱚᱢᱮᱱᱴ ᱛᱟᱵᱚᱱ ᱯᱮ, ᱠᱚᱢᱮᱱᱴ ᱛᱟᱵᱚᱱ ᱯᱮ᱾ ᱥᱟᱨᱟᱫᱤᱱ ᱞᱟᱹᱭ ᱞᱮᱠᱷᱟᱱ ᱩᱱᱠᱩ ᱦᱚᱸᱠᱚ ᱞᱟᱹᱭᱟ, "ᱱᱩᱭ ᱦᱮᱨᱮᱞ ᱥᱮ ᱤᱭᱟᱹ ᱫᱚ ᱠᱚᱢᱮᱱᱴ ᱜᱮ ᱞᱟᱹᱭ ᱫᱟᱭ, ᱚᱠᱚᱭ ᱦᱚᱸ ᱵᱟᱠᱚ ᱠᱚᱢᱮᱱᱴ ᱫᱟ, ᱯᱩᱥᱤ ᱞᱮᱠᱟ ᱠᱚ ᱠᱚᱭᱚᱜ ᱟᱠᱟᱫᱟ ᱠᱚ᱾" ᱦᱮᱸ, ᱱᱚᱣᱟ ᱢᱟ ᱠᱟᱛᱷᱟ ᱠᱟᱱ ᱜᱮᱭᱟ, ᱡᱚᱛᱚ ᱯᱩᱥᱤ ᱞᱮᱠᱟ, ᱠᱚᱠᱚᱨ ᱞᱮᱠᱟ ᱠᱚ ᱠᱚᱭᱚᱜ ᱟᱠᱟᱫᱟ, ᱵᱟᱠᱚ ᱠᱚᱢᱮᱱᱴ ᱫᱟ᱾ ᱚᱠᱟ ᱥᱚᱢᱚᱭ ᱪᱚᱠᱚ ᱠᱚᱢᱮᱱᱟ, ᱮᱢᱚᱱ ᱠᱚ ᱠᱚᱢᱮᱱᱟ, ᱟᱨ ᱚᱠᱟ ᱥᱚᱢᱚᱭ ᱫᱚ ᱵᱟᱝ ᱠᱚ ᱠᱚᱢᱮᱱᱟ, ᱠᱚᱭᱚᱜ ᱜᱮᱠᱚ ᱛᱟᱦᱮᱱᱟ᱾ ᱛᱤᱱᱟᱹᱜ ᱜᱟᱱ ᱛᱮᱦᱮᱧ ᱨᱮᱱ ᱚᱰᱤᱭᱮᱱᱥ ᱢᱮᱱᱟᱜ ᱠᱚᱣᱟ, ᱩᱱᱠᱩ ᱫᱚᱠᱚ ᱠᱚᱢᱮᱱ, ᱥᱩᱫᱷᱩ ᱠᱚ ᱠᱚᱭᱚᱜ ᱠᱟᱫᱟ᱾ ᱱᱤᱱᱟᱹᱜ ᱠᱚᱥᱴᱚ ᱠᱟᱛᱮ ᱱᱚᱣᱟ ᱠᱚᱨᱮ ᱢᱟᱪᱟ ᱱᱚᱣᱟ ᱞᱟᱹᱜᱤᱫ ᱛᱮᱜᱮᱧ ᱵᱮᱱᱟᱣ ᱠᱮᱫᱟ, ᱱᱚᱣᱟ ᱠᱷᱟᱱ ᱪᱮᱛᱟᱱ ᱧᱚᱜ ᱨᱤᱧ ᱫᱩᱲᱩᱵ ᱠᱚᱜᱼᱟ᱾ ᱢᱟᱡᱷᱮ ᱢᱟᱡᱷᱮ ᱱᱚᱝᱠᱟ ᱛᱮ ᱵᱤᱧ ᱠᱤᱫᱤᱧ ᱠᱚᱠᱚ ᱦᱮᱡ ᱵᱟᱲᱟ ᱟᱹᱫᱤᱧᱟ ᱥᱮ, ᱱᱚᱝᱠᱟ ᱨᱚᱲ ᱨᱚᱲ ᱩᱱᱠᱩ ᱤᱭᱟᱹ ᱪᱤᱞᱤ ᱠᱚ ᱢᱮᱛᱟ ᱠᱚᱣᱟ, ᱵᱚᱰᱟ ᱵᱤᱧ, ᱩᱱᱠᱩ ᱫᱚ ᱠᱟᱬᱟ ᱴᱟᱭᱤᱯ ᱜᱮᱭᱟ ᱥᱮ, ᱥᱚᱡᱷᱮ ᱠᱚ ᱦᱤᱡᱩᱜ ᱜᱮᱭᱟ᱾ ᱢᱤᱫ ᱫᱷᱟᱣ ᱚᱱᱠᱟ ᱥᱟᱭᱤᱰ ᱥᱟᱭᱤᱰ ᱛᱮ ᱯᱟᱨᱚᱢ ᱟᱹᱫᱤᱧᱟ, ᱱᱚᱰᱮᱧ ᱫᱩᱲᱩᱵ ᱟᱠᱟᱱᱟ, ᱥᱟᱭᱤᱰ ᱥᱟᱭᱤᱰ ᱛᱮ ᱱᱚᱝᱠᱟ ᱥᱤᱧ ᱵᱮᱲᱟ ᱜᱮ, ᱧᱤᱫᱟᱹ ᱫᱚ ᱵᱟᱝ, ᱥᱟᱭᱤᱰ ᱥᱟᱭᱤᱰ ᱛᱮ ᱯᱟᱨᱚᱢ ᱟᱫᱮᱭᱟ᱾ ᱟᱫᱚᱧ ᱵᱷᱟᱵᱟᱣ ᱠᱮᱫᱟ ᱢᱤᱫᱴᱟᱝ ᱢᱟᱪᱟ ᱜᱤᱧ ᱡᱩᱛ ᱡᱚᱱᱚᱜᱼᱟ ᱫᱩᱲᱩᱵ ᱨᱮᱭᱟᱜ, ᱩᱥᱩᱞ ᱧᱚᱜ ᱨᱤᱧ ᱛᱟᱦᱮᱱᱟ ᱤᱱᱟᱹᱠᱷᱟᱱ᱾ ᱟᱫᱚ ᱚᱱᱟᱛᱮ ᱢᱤᱫ ᱫᱤᱱ ᱫᱩᱧ ᱵᱷᱟᱹᱵᱤᱛ ᱠᱮᱫ ᱛᱮ ᱱᱚᱰᱮ ᱱᱚᱣᱟ ᱫᱟᱨᱮ ᱦᱚᱸ ᱯᱚᱡᱤᱥᱚᱱ ᱱᱚᱣᱟ ᱱᱚᱝᱠᱟ ᱯᱷᱟᱸᱠᱟ ᱯᱷᱟᱸᱠᱟ ᱜᱮᱭᱟ ᱵᱮᱥ, ᱟᱨ ᱱᱚᱣᱟ ᱫᱷᱟᱨᱮ ᱢᱤᱫᱴᱟᱝ ᱢᱮᱱᱟᱜᱼᱟ᱾ ᱟᱫᱚᱧ ᱞᱟᱹᱭᱫᱟ ᱱᱚᱣᱟ ᱫᱷᱟᱨᱮ ᱢᱤᱫᱴᱟᱝ ᱡᱩᱫᱤᱧ ᱠᱷᱩᱱᱴᱤᱧ ᱵᱤᱫᱼᱟ ᱛᱟᱦᱚᱞᱮ ᱟᱹᱰᱤ ᱟᱨᱟᱢ ᱥᱮ ᱜᱟᱱᱚᱜᱼᱟ᱾ ᱟᱨ ᱟᱹᱰᱤ ᱟᱨᱟᱢ ᱥᱮᱜᱮ ᱦᱩᱭ ᱫᱚ ᱦᱩᱭᱮᱱᱟ᱾ ᱱᱚᱜᱼᱚ ᱱᱚᱝᱠᱟ᱾ ᱡᱟᱨ ᱡᱚᱱᱱᱮ ᱡᱤᱱᱤᱥᱴᱟᱜ ᱦᱩᱭᱩᱜ ᱠᱟᱱᱟ, ᱦᱚᱲ ᱜᱮ ᱵᱟᱹᱱᱩᱜ ᱠᱚᱣᱟ᱾ ᱪᱮᱫ ᱮᱢ ᱞᱟᱹᱭᱟ? ᱛᱟᱣ 1 ᱜᱷᱚᱱᱴᱟ ᱞᱮᱠᱟ ᱛᱟᱦᱮᱸ ᱦᱩᱭ ᱞᱮᱱ ᱜᱮ, ᱫᱮᱠᱷᱤ᱾ ᱤᱧ ᱦᱚᱧ ᱫᱩᱲᱩᱵ ᱛᱷᱤᱨ ᱞᱮᱱ ᱛᱟᱵᱚᱱ ᱜᱮ ᱠᱷᱩᱵ ᱱᱤᱥᱪᱤᱱᱛᱟᱹ ᱵᱷᱟᱵᱽ ᱛᱮᱜᱮ, ᱴᱮᱸᱰᱟᱨ ᱠᱟᱛᱮᱫ ᱜᱮ᱾ ᱦᱚᱸ, ᱟᱞᱚᱧ ᱩᱞᱴᱟᱹᱜ ᱢᱟ᱾ ᱱᱚᱝᱠᱟ ᱠᱟᱛᱮᱫ ᱤᱧ ᱫᱩᱲᱩᱵ ᱠᱚᱜᱼᱟ, ᱟᱞᱚᱧ ᱵᱷᱤᱸᱫᱟᱹᱲᱚᱜ, ᱟᱞᱚᱧ ᱧᱩᱨᱦᱟᱹᱜ ᱢᱟ ᱥᱮ᱾ ᱱᱚᱣᱟ ᱜᱮ ᱵᱚᱛᱚᱨ ᱫᱚ, ᱵᱟᱝᱠᱷᱟᱱ ᱫᱚ ᱪᱮᱫ᱾ ᱠᱮᱢᱮᱨᱟ ᱨᱮᱱᱟᱜ ᱮᱝᱜᱮᱞ ᱠᱟᱹᱴᱤᱡ ᱤᱧ ᱟᱹᱪᱩᱨ ᱞᱮᱜᱮ ᱱᱚᱛᱮ᱾ ᱴᱷᱤᱠ ᱜᱮᱭᱟ, ᱢᱟᱥᱮ ᱱᱤᱛᱚᱜ ᱫᱚ ᱠᱞᱤᱭᱟᱨ ᱞᱮᱠᱟ ᱜᱤᱧ ᱵᱩᱡᱷᱟᱹᱣ ᱜᱚᱫ ᱠᱟᱫᱟ᱾ ᱟᱹᱰᱤ ᱟᱨᱟᱢ ᱥᱮ ᱠᱚᱢᱮᱱᱴ ᱦᱚᱸᱧ ᱧᱮᱧᱟᱢᱟ ᱱᱚᱰᱮ ᱠᱷᱚᱱᱟᱜ, ᱟᱨ ᱨᱤᱯᱞᱟᱭ ᱦᱚᱸᱧ ᱮᱢᱟ, ᱟᱨ ᱫᱩᱲᱩᱵ ᱦᱚᱸ ᱟᱹᱰᱤ ᱪᱚᱨᱚᱠ ᱥᱟᱺᱦᱤᱡ ᱤᱧ ᱵᱩᱡᱷᱟᱹᱣ ᱠᱟᱫᱟ ᱱᱤᱛᱚᱜ ᱫᱚ ᱴᱮᱥᱴ ᱠᱟᱛᱮ ᱠᱞᱤᱭᱟᱨ ᱞᱮᱠᱟ ᱜᱮ᱾ ᱫᱟᱭᱟ ᱜᱤᱧ ᱫᱩᱲᱩᱵ ᱜᱤᱰᱤ ᱠᱚᱜᱼᱟ ᱱᱚᱝᱠᱟ ᱠᱚᱢᱮᱱᱴ ᱠᱚ ᱵᱟᱝ ᱦᱮᱡ ᱞᱮᱠᱷᱟᱱ ᱪᱤᱠᱟᱹᱭᱟ? ᱛᱤᱱᱟᱹᱜ ᱫᱷᱳᱨᱡᱚ ᱨᱮᱱᱟᱜ ᱠᱟᱹᱢᱤ ᱠᱟᱱᱟ ᱞᱟᱹᱭ ᱢᱮᱥᱮ᱾ ᱚᱠᱚᱭ ᱦᱚᱸ ᱵᱟᱠᱚ ᱦᱤᱡᱩᱜ ᱢᱟ, ᱪᱟᱹᱞᱩ ᱢᱟᱢ ᱪᱟᱹᱞᱩ ᱠᱟᱫᱟ᱾ ᱟᱨ ᱵᱚᱱᱫᱚᱭᱟᱢ ᱠᱤ ᱛᱷᱚᱲᱤ? ᱦᱟᱯᱮ, ᱛᱟᱦᱮᱸ ᱦᱟᱛᱟᱲ ᱦᱚᱪᱚᱱᱤᱡ᱾ ᱪᱮᱫ ᱫᱟᱨᱮ ᱠᱟᱱᱟ ᱟᱢ ᱛᱟᱭᱱᱚᱢ ᱨᱮ? ᱚ, ᱱᱚᱣᱟᱴᱟᱜ ᱫᱚ ᱩᱞ ᱫᱟᱨᱮ ᱠᱟᱱᱟ᱾ ᱦᱮᱸ, ᱱᱚᱣᱟᱴᱟᱜ ᱦᱚᱸ ᱩᱞ ᱫᱟᱨᱮ ᱠᱟᱱᱟ᱾ ᱱᱚᱰᱮ ᱱᱚᱣᱟ ᱫᱚ ᱟᱠᱟᱥᱯᱟᱱᱤ ᱫᱟᱨᱮ ᱠᱟᱱᱟ᱾ ᱟᱨ ᱱᱚᱣᱟ ᱠᱚᱫᱚ ᱢᱮᱱᱟᱜᱼᱟ, ᱵᱟᱹᱲᱛᱤ ᱫᱟᱨᱮ ᱢᱮᱱᱟᱜᱼᱟ, ᱪᱮᱫ ᱪᱮᱫ ᱠᱚ, ᱟᱠᱟᱥᱯᱟᱱᱤ ᱫᱟᱨᱮ ᱟᱨ ᱩᱞ ᱫᱟᱨᱮ ᱢᱮᱱᱟᱜᱼᱟ, ᱠᱳᱫ ᱫᱟᱨᱮ ᱢᱮᱱᱟᱜᱼᱟ᱾ ᱟᱹᱰᱤ ᱢᱟᱨᱟᱝ ᱵᱟᱜᱟᱱ ᱮᱨᱤᱭᱟ ᱜᱮ ᱠᱟᱱᱟ᱾ ᱢᱟᱱᱮ ᱦᱩᱭᱩᱜᱼᱟ ᱱᱚᱰᱮ 12 ᱠᱟᱴᱷᱟ ᱫᱚ ᱵᱟᱝ, 18 ᱠᱟᱴᱷᱟ ᱞᱮᱠᱟ ᱦᱩᱭᱩᱜᱼᱟ᱾ ᱩᱞ ᱫᱟᱨᱮ ᱢᱮᱱᱟᱜᱼᱟ᱾ ᱱᱚᱣᱟ ᱥᱤᱭᱟᱹᱨ ᱛᱮᱫᱚ ᱚᱱᱟ ᱟᱠᱟᱥᱯᱟᱱᱤ, ᱟᱠᱟᱥᱯᱟᱱᱤ ᱢᱮᱱᱛᱮᱢ ᱵᱩᱡᱷᱟᱹᱣ ᱦᱚᱪᱚ ᱫᱟᱲᱮᱭᱟᱢ ᱠᱟᱹᱱᱟᱹᱧ ᱥᱮ ᱵᱟᱝ? ᱟᱠᱟᱥᱯᱟᱱᱤ ᱜᱮᱠᱚ ᱢᱮᱛᱟᱜᱼᱟ ᱚᱱᱟ᱾ ᱟᱨ ᱩᱞ ᱥᱟᱭᱤᱰ ᱨᱮ ᱩᱞ ᱫᱟᱨᱮ ᱠᱚ ᱢᱮᱱᱟᱜᱼᱟ᱾ ᱟᱨ ᱚᱱᱮ ᱵᱤᱨ ᱨᱮᱭᱟᱜ ᱡᱟᱦᱟᱸ ᱵᱤᱨ ᱵᱟᱫᱟᱢ ᱠᱚ ᱢᱮᱛᱟᱜ ᱫᱚ, ᱚᱱᱟ ᱨᱚᱥ ᱵᱟᱫᱟᱢ ᱡᱚᱥᱴᱤ ᱵᱚᱸᱜᱟ ᱡᱟᱦᱟᱸ ᱦᱤᱡᱩᱜᱼᱟ, ᱠᱳᱫ ᱫᱟᱨᱮ ᱠᱚ ᱢᱮᱱᱟᱜᱼᱟ ᱚᱱᱛᱮ, ᱢᱟᱱᱮ ᱟᱞᱮᱭᱟᱜ ᱜᱮ ᱠᱟᱱᱟ ᱱᱚᱣᱟ ᱦᱚᱸ᱾ ᱵᱮᱥ ᱥᱤᱛᱩᱝ ᱥᱚᱢᱚᱭ ᱦᱚᱸ ᱵᱮᱥ ᱵᱷᱟᱜᱮ ᱮᱨᱤᱭᱟ ᱠᱟᱱᱟ, ᱱᱤᱥᱪᱤᱱᱛᱟᱹ ᱧᱚᱜ ᱜᱮᱭᱟ᱾ ᱟᱨ ᱚᱱᱮ ᱚᱸᱰᱮ ᱫᱚ ᱦᱚᱲ ᱠᱚ ᱨᱟᱯᱟᱜ ᱟᱠᱟᱫᱮᱭᱟ, ᱚᱱᱮ ᱚᱸᱰᱮ ᱥᱩᱨ ᱜᱮᱭᱟ, ᱳᱭ 20 ᱛᱷᱮᱠᱮ 30 ᱯᱷᱩᱴ, 30 ᱯᱷᱩᱴ ᱫᱩᱨᱚᱛᱛᱚ ᱨᱮ᱾ ᱱᱚᱰᱮ ᱱᱚᱜᱼᱚᱭ ᱡᱟᱦᱟᱸᱧ ᱫᱩᱲᱩᱵ ᱠᱟᱱᱟ, ᱱᱚᱰᱮ ᱠᱷᱚᱱᱟᱜ 30 ᱯᱷᱩᱴ ᱫᱩᱨᱚᱛᱛᱚ ᱨᱮᱫᱚ ᱦᱚᱲ ᱠᱚ ᱨᱟᱯᱟᱜ ᱟᱠᱟᱫᱮᱭᱟ, ᱦᱮᱸ ᱥᱮ᱾ ᱟᱨ ᱱᱚᱣᱟ ᱠᱚᱨᱮ ᱫᱚ ᱱᱤᱪᱚᱞ ᱫᱷᱟᱨᱟ ᱧᱚᱜ ᱜᱮᱭᱟ᱾ ᱱᱤᱪᱚᱞ ᱫᱷᱟᱨᱟ ᱵᱚᱞᱛᱮ ᱪᱤᱠᱟᱹ, ᱢᱮᱨᱚᱢ ᱜᱩᱯᱤ ᱠᱚᱜᱮ ᱠᱚ ᱛᱟᱦᱮᱱᱟᱠᱚ᱾ ᱩᱱᱤ ᱚᱸᱰᱮ ᱡᱮᱢᱚᱱ ᱢᱤᱫᱴᱟᱝ ᱵᱩᱰᱷᱤ ᱟᱭᱳ ᱦᱚᱲ ᱚᱸᱰᱮ ᱢᱮᱨᱚᱢᱮ ᱜᱩᱯᱤᱭᱮᱫ ᱠᱚᱣᱟ ᱩᱱᱤ ᱦᱚᱸ᱾ ᱟᱨ ᱦᱚᱲ ᱫᱚᱠᱚ ᱦᱤᱡᱩᱜ ᱥᱮᱱᱚᱜ, ᱚᱱᱠᱟ ᱠᱷᱮᱛ ᱠᱚ ᱪᱟᱞᱟᱜ ᱟᱠᱚ, ᱦᱤᱡᱩᱜ ᱟᱠᱚ, ᱥᱮᱱᱚᱜ ᱟᱠᱚ ᱱᱚᱣᱟ ᱥᱚᱡᱷᱮ᱾ ᱟᱨ ᱱᱚᱰᱮ ᱡᱟᱦᱟᱸᱢ ᱨᱚᱲ ᱵᱟᱲᱟᱭᱟ, ᱱᱚᱣᱟ ᱠᱚᱫᱚ ᱟᱢ ᱥᱩᱢᱩᱝ ᱜᱮ ᱵᱮᱥ ᱱᱮᱥ ᱤᱭᱟᱹ ᱧᱚᱜ ᱜᱮᱭᱟ᱾ ᱢᱟᱱᱮ ᱱᱳ ᱰᱤᱥᱴᱟᱵᱽ ᱱᱚᱰᱮ ᱫᱚ, ᱥᱩᱫᱷᱩ ᱥᱤᱠᱲᱤᱡ ᱠᱚ ᱰᱤᱥᱴᱟᱵᱽ ᱟᱹᱱᱤᱡ, ᱟᱫᱟᱨᱥ ᱪᱤᱞᱤ ᱦᱚᱸ ᱵᱟᱝ᱾ ᱟᱨ ᱢᱟᱡᱷᱮᱨ ᱢᱚᱫᱽᱫᱷᱮ ᱩᱱᱠᱩ ᱡᱟᱢᱲᱳ ᱵᱤᱧ ᱠᱚᱠᱚ ᱦᱤᱡᱩᱜ ᱜᱮᱭᱟ, ᱵᱚᱰᱟ ᱵᱤᱧ ᱠᱚᱠᱚ ᱦᱤᱡᱩᱜ ᱜᱮᱭᱟ, ᱯᱟᱨᱚᱢᱚᱜᱼᱟ ᱠᱚ᱾ ᱟᱠᱚᱣᱟᱜ ᱡᱩᱫᱤ ᱞᱟᱹᱠᱛᱤ ᱛᱟᱦᱮᱱ ᱠᱷᱟᱱ ᱚᱱᱟ ᱥᱚᱡᱷᱮ ᱯᱟᱨᱚᱢᱚᱜ ᱠᱟᱱᱟᱭ, ᱯᱟᱨᱚᱢᱚᱜ ᱠᱟᱱᱟᱭ, ᱠᱤ ᱱᱚᱣᱟ ᱥᱚᱡᱷᱮ ᱥᱚᱡᱷᱮ ᱠᱟᱫᱟᱭ, ᱱᱤᱝᱠᱟᱹᱱ ᱤᱭᱟᱹ ᱠᱟᱱᱟ᱾ ᱟᱫᱚ ᱚᱱᱟ ᱦᱚᱛᱮᱡ ᱛᱮ ᱱᱚᱝᱠᱟ ᱡᱚᱠᱷᱚᱱ ᱫᱚᱢᱮ ᱨᱚᱯᱚᱲ ᱵᱟᱲᱟ ᱦᱩᱭᱩᱜᱼᱟ, ᱫᱩᱲᱩᱵ ᱵᱟᱲᱟ ᱠᱚᱜᱼᱟ, ᱞᱟᱦᱟᱛᱮ ᱞᱟᱭᱤᱵᱷ ᱠᱚᱧ ᱪᱟᱹᱞᱩ ᱠᱮᱭᱟ ᱠᱤ ᱢᱳᱵᱟᱭᱤᱞ ᱤᱧ ᱧᱮᱞ ᱠᱮᱭᱟ ᱱᱚᱝᱠᱟ, ᱛᱚᱠᱷᱚᱱ ᱫᱚ ᱟᱞᱮ ᱥᱮᱫ ᱫᱚ ᱠᱟᱡᱩ ᱵᱟᱫᱟᱢ ᱠᱚ ᱞᱟᱹᱭᱟ᱾ ᱦᱳᱭ, ᱚᱱᱟ ᱠᱟᱡᱩ ᱵᱟᱫᱟᱢ ᱜᱮ, ᱚᱱᱟ ᱫᱟᱨᱮ ᱠᱚ ᱢᱮᱱᱟᱜᱼᱟ ᱦᱟᱱᱟ ᱥᱟᱭᱤᱰ ᱛᱮᱫᱚ, ᱠᱟᱡᱩ ᱵᱟᱫᱟᱢ ᱜᱮ, ᱠᱟᱡᱩ ᱵᱟᱫᱟᱢ ᱜᱮ᱾ ᱟᱞᱮ ᱥᱮᱫ ᱦᱚᱸᱠᱚ ᱞᱟᱹᱭᱟ, ᱟᱫᱚ ᱤᱧ ᱜᱤᱧ ᱞᱟᱹᱭᱫᱟ ᱨᱟᱥ ᱵᱟᱫᱟᱢ, ᱥᱟᱱᱛᱟᱲ ᱛᱮᱫᱚ ᱨᱚᱥ ᱵᱟᱫᱟᱢ, ᱨᱚᱥ ᱵᱟᱫᱟᱢ ᱠᱚᱦᱚᱸ ᱞᱟᱹᱭ ᱜᱮᱭᱟ, ᱠᱟᱡᱩ ᱵᱟᱫᱟᱢ ᱦᱚᱸᱠᱚ ᱞᱟᱹᱭ ᱜᱮᱭᱟ ᱠᱚ᱾ ᱚᱱᱟ ᱫᱟᱨᱮ ᱠᱚ ᱢᱮᱱᱟᱜᱼᱟ, ᱡᱚ ᱞᱮᱱᱟ, ᱵᱮᱥ ᱡᱚ ᱞᱮᱱᱟ᱾ ᱟᱨ ᱩᱞ ᱦᱚᱸ ᱡᱚ ᱞᱮᱱᱟ, ᱱᱚᱰᱮ ᱵᱟᱨᱭᱟ ᱯᱮᱭᱟ ᱩᱞ ᱫᱟᱨᱮ ᱢᱮᱱᱟᱜᱼᱟ, ᱩᱞ ᱦᱚᱸ ᱡᱚ ᱞᱮᱱᱟ᱾ ᱟᱨ ᱱᱚᱣᱟ ᱠᱚᱨᱮ ᱜᱮ ᱯᱟᱞᱟ ᱠᱚ, ᱚᱱᱟ ᱤᱭᱟᱹ ᱛᱮᱜᱮᱞᱮ ᱤᱥᱤᱱ ᱞᱮᱠᱷᱟᱱ, ᱦᱟᱱᱟ ᱥᱤᱛᱩᱝ ᱥᱚᱢᱚᱭ ᱨᱮᱫᱚ ᱱᱚᱣᱟ ᱠᱚᱨᱮᱱᱟᱜ ᱯᱟᱞᱟ ᱜᱮᱞᱮ ᱡᱚᱜ ᱤᱫᱤ ᱠᱮᱭᱟ ᱫᱟᱠᱟ ᱠᱚ ᱤᱥᱤᱱ ᱞᱟᱹᱜᱤᱫ ᱛᱮᱫᱚ᱾ ᱥᱟᱦᱟᱱ ᱫᱚ ᱵᱟᱝᱞᱮ ᱤᱭᱟᱹ ᱠᱮᱭᱟ ᱡᱚᱠᱷᱚᱱ ᱥᱤᱛᱩᱝ ᱥᱚᱢᱚᱭ᱾ ᱟᱨ ᱱᱤᱛᱚᱜ ᱡᱮᱢᱚᱱ ᱡᱟᱹᱯᱩᱫ ᱫᱤᱱ ᱫᱚ ᱥᱟᱦᱟᱱ ᱫᱚᱨᱠᱟᱨᱚᱜᱼᱟ, ᱦᱮᱸ ᱥᱮ᱾ ᱟᱨ ᱱᱚᱣᱟ ᱤᱭᱟᱹ ᱜᱮ ᱵᱮᱥ ᱜᱮᱭᱟ, ᱵᱷᱟᱜᱮ ᱮᱨᱤᱭᱟ ᱠᱟᱱᱟ᱾ ᱮᱠᱞᱟ ᱜᱮᱢ ᱛᱟᱦᱮᱱᱟ, ᱞᱟᱭᱤᱵᱷ ᱠᱚᱢ ᱪᱟᱹᱞᱩ ᱠᱟᱜᱼᱟ, ᱵᱷᱤᱰᱤᱭᱳ ᱠᱚᱢ ᱤᱭᱟᱹᱭᱟ, ᱧᱮᱞᱟ, ᱠᱳᱱᱳ ᱵᱷᱤᱰᱤᱭᱳ ᱟᱯᱞᱳᱰ ᱠᱚ ᱱᱚᱣᱟ ᱥᱚᱵ ᱡᱟᱭᱜᱟ ᱨᱮᱫᱚ ᱟᱹᱰᱤ ᱠᱞᱤᱭᱟᱨ ᱜᱮᱭᱟ᱾ ᱟᱨ ᱢᱤᱫᱴᱟᱝ ᱥᱩᱵᱤᱫᱷᱟ ᱠᱟᱱᱟ, ᱡᱮᱢᱚᱱ ᱢᱮᱨᱚᱢ ᱠᱚ ᱢᱮᱱᱟᱜ ᱠᱚᱣᱟ, ᱚᱱᱛᱮᱧ ᱜᱩᱯᱤ ᱵᱟᱲᱟᱭᱮᱫ ᱠᱚᱣᱟ, ᱚᱱᱟ ᱢᱤᱫᱴᱟᱝ ᱥᱩᱵᱤᱫᱷᱟ᱾ ᱟᱞᱮ ᱚᱲᱟᱜ ᱨᱮᱱ ᱦᱚᱸᱠᱚ ᱧᱮᱞᱟᱠᱚ, ᱦᱮᱸ, ᱦᱟᱹᱱᱤ ᱦᱟᱸᱰᱮ ᱞᱟᱭᱤᱵᱷ ᱮ ᱪᱟᱹᱞᱩ ᱠᱟᱫᱟ, ᱦᱟᱱᱟ ᱞᱟᱛᱟᱨ ᱨᱮ, ᱥᱤᱠᱲᱤᱡ ᱞᱟᱴᱟ ᱴᱷᱮᱱ, ᱥᱤᱠᱲᱤᱡ ᱠᱟᱡᱟᱨ ᱨᱮ᱾ ᱱᱤᱝᱠᱟᱹ ᱦᱚᱲ ᱫᱚᱠᱚ ᱚᱠᱟ ᱪᱟᱵᱟᱭᱮᱱᱟ? ᱡᱚᱛᱚ ᱠᱚ ᱫᱟᱹᱲ ᱪᱟᱵᱟ ᱠᱮᱫᱟ᱾ ᱪᱮᱫ ᱮᱢ ᱢᱮᱛᱟ ᱠᱚᱣᱟ ᱢᱟᱥᱮ? ᱞᱟᱹᱭᱟ ᱠᱚ, ᱱᱩᱠᱩ ᱦᱚᱲ ᱪᱤᱠᱟᱹᱛᱮᱢ ᱟᱹᱜᱩ ᱠᱚᱣᱟ? ᱢᱤᱫ ᱦᱚᱲ ᱜᱮ ᱥᱟᱨᱮᱡ ᱟᱠᱟᱱᱟᱭ, ᱩᱱᱤ ᱦᱚᱸ ᱚᱡᱚᱱᱛᱟ ᱢᱩᱨᱢᱩ ᱚᱯᱷᱤᱥᱤᱭᱟᱞ ᱜᱮ, ᱡᱟᱧ ᱵᱩᱡᱷᱟᱹᱣ ᱮᱫᱟ, ᱟᱨ ᱵᱟᱝᱠᱷᱟᱱ ᱫᱚ ᱵᱟᱹᱱᱩᱜ ᱠᱚᱜᱮᱭᱟ᱾ ᱵᱟᱝ, ᱟᱨ ᱢᱤᱫ ᱦᱚᱲ ᱚᱠᱚᱭ ᱪᱚᱭ ᱦᱮᱡ ᱮᱱᱟᱭ ᱨᱚᱲ ᱨᱚᱲ ᱛᱮ᱾ ᱛᱮᱦᱮᱧᱟᱜ ᱠᱚᱯᱟᱞ ᱫᱚ ᱟᱹᱰᱤ ᱛᱮᱫ ᱜᱮ ᱠᱷᱟᱨᱟᱯᱟ, ᱵᱟᱠᱚ ᱥᱮᱴᱮᱨ ᱞᱮᱱᱟ ᱦᱚᱲ ᱠᱚᱦᱚᱸ᱾ ᱟᱨ ᱥᱮᱛᱟᱜ ᱠᱷᱚᱱᱟᱜ ᱜᱮ ᱛᱮᱦᱮᱧ ᱫᱚ ᱥᱮᱨᱢᱟ ᱡᱟᱹᱲᱤ ᱛᱮ ᱚᱠᱟ ᱦᱚᱸ ᱵᱮᱥ ᱵᱟᱹᱧ ᱵᱩᱡᱷᱟᱹᱣ ᱟᱹᱭᱠᱟᱹᱣ ᱞᱮᱫᱟ, ᱪᱮᱫᱟᱜ ᱥᱮ ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮᱭᱟᱫᱟ᱾ ᱥᱟᱨᱟᱫᱤᱱ ᱡᱷᱤᱯᱤᱨ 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 ᱫᱟᱜ ᱮᱫᱟᱭ᱾ ᱟᱨ ᱱᱤᱛᱚᱜ ᱡᱩᱫᱤᱭᱳ ᱯᱷᱟᱸᱠ ᱠᱮᱫᱟᱧ, ᱵᱷᱟᱹᱵᱤᱛ ᱠᱮᱫᱟ ᱞᱟᱭᱤᱵᱷ ᱤᱧ ᱪᱟᱹᱞᱩᱭᱟ, ᱞᱟᱭᱤᱵᱷ ᱨᱮᱦᱚᱸ ᱦᱚᱲ ᱵᱟᱹᱱᱩᱜ ᱠᱚᱣᱟ᱾ ᱪᱮᱫ ᱮᱢ ᱞᱟᱹᱭᱟ ᱵᱟᱪᱪᱷᱟ, ᱛᱤᱱᱟᱹᱜ ᱡᱟᱞᱟ ᱡᱷᱟᱢᱮᱞᱟ᱾ ᱤᱧ ᱦᱚᱸ ᱟᱯᱮ ᱞᱮᱠᱟᱜᱤᱧ ᱠᱚᱭᱚᱜ ᱠᱟᱜ ᱜᱮ, ᱪᱮᱫ ᱠᱚᱠᱚ ᱨᱚᱲ ᱮᱫᱟ, ᱪᱮᱫ ᱠᱚᱠᱚ ᱠᱚᱢᱮᱱᱴ ᱮᱫᱟ᱾ ᱮᱠᱫᱚᱢ ᱮᱠᱴᱤᱝ ᱠᱚᱢᱮᱱᱴ, ᱮᱠᱴᱤᱝ ᱠᱚᱭᱚᱜ ᱤᱧ ᱮᱢᱟᱜᱼᱟ, ᱦᱮᱸ ᱥᱮ᱾ ᱛᱟᱦᱮᱱᱟ, ᱫᱮᱠᱷᱤ ᱱᱚᱣᱟ ᱨᱮ ᱪᱮᱫ ᱨᱤᱭᱟᱠᱥᱚᱱ ᱧᱟᱢᱚᱜᱼᱟ᱾ ᱯᱤᱱᱴᱩ ᱢᱟᱱᱰᱤ ᱫᱚ ᱪᱮᱫ ᱠᱚᱭ ᱪᱮᱠᱟᱭᱮᱫᱟ ᱠᱮ ᱡᱟᱱᱮ, ᱠᱤ ᱡᱟᱱᱤ, ᱩᱱᱤ ᱪᱮᱫ ᱠᱚᱨᱮ ᱪᱚ ᱵᱮᱥᱛᱚ ᱟᱠᱟᱱᱟᱭ᱾ ᱦᱟᱯᱮ ᱦᱟᱸᱜ ᱮᱠᱫᱚᱢ ᱱᱤᱨᱚᱵᱚᱛᱟ ᱯᱟᱞᱚᱱ ᱞᱮᱠᱟᱧ ᱠᱚᱭᱚᱜ ᱠᱟᱜᱼᱟ ᱱᱚᱝᱠᱟ᱾ ᱦᱚᱲ ᱠᱚ ᱞᱟᱹᱭᱟ, "ᱪᱤᱠᱟᱹ ᱟᱠᱟᱱᱟᱭ ᱡᱚᱦᱟᱨᱮ ᱪᱟᱯᱚ ᱠᱟᱛᱮ?" ᱵᱟᱹᱧ ᱞᱟᱸᱫᱟᱭᱟ, ᱵᱟᱹᱧ ᱨᱚᱲᱟ, ᱦᱮᱸ᱾ ᱛᱤᱱᱟᱹᱜ ᱜᱟᱱ ᱠᱚ ᱦᱩᱭ ᱞᱮᱱᱟ ᱥᱮ ᱵᱟᱝ? ᱛᱮᱦᱮᱧ ᱫᱚ ᱫᱟᱜ ᱠᱟᱫᱟᱭ ᱥᱮ ᱥᱮᱛᱟᱜ ᱨᱮ, ᱦᱮᱸ? ᱥᱤᱛᱩᱝ ᱞᱮᱠᱷᱟᱱᱮ ᱠᱟᱹᱴᱤᱡ ᱠᱚ ᱤᱭᱟᱹ ᱠᱚᱜᱼᱟ᱾ ᱦᱚᱲ ᱵᱟᱝᱠᱚ ᱛᱟᱦᱮᱱᱟ, ᱵᱩᱫᱽᱫᱷᱤ ᱵᱟᱭ ᱠᱟᱹᱢᱤᱭᱟ, ᱦᱮᱸ ᱥᱮ? ᱠᱟᱛᱷᱟ ᱦᱩᱭᱩᱜ ᱠᱟᱱᱟ ᱚᱱᱟᱴᱟᱜ᱾ ᱦᱳᱭ, ᱵᱟᱠᱚ ᱠᱚᱢᱮᱱᱴ ᱞᱮᱠᱷᱟᱱ ᱪᱤᱠᱟᱹᱭᱟᱢ ᱢᱟ? 31 ᱢᱤᱱᱤᱴ ᱦᱩᱭ ᱠᱟᱱᱟ ᱟᱨ ᱟᱫᱷᱟ ᱜᱷᱚᱱᱴᱟ᱾ ᱪᱚᱞᱚ, 1 ᱜᱷᱚᱱᱴᱟᱧ ᱛᱟᱦᱮᱱ ᱛᱟᱵᱚᱱᱟ, 1 ᱜᱷᱚᱱᱴᱟ᱾ ᱡᱟᱜᱮ ᱦᱩᱭᱩᱜᱼᱟ, ᱦᱩᱭᱩᱜᱼᱟ᱾ ᱦᱚᱲ ᱦᱤᱡᱩᱜ ᱵᱟᱠᱚ ᱦᱤᱡᱩᱜ, 1 ᱜᱷᱚᱱᱴᱟᱧ ᱛᱟᱦᱮᱱᱟ, ᱦᱮᱸ ᱥᱮ? ᱫᱮᱠᱷᱤ ᱵᱷᱟᱞᱟ, ᱵᱟᱠᱚ ᱦᱚᱴᱟᱜ ᱧᱟᱢᱤᱧ ᱠᱟᱱᱟ ᱱᱚᱝᱠᱟ ᱱᱚᱝᱠᱟ ᱛᱮ᱾ ᱦᱚᱴᱟᱜ ᱞᱮᱠᱷᱟᱱ ᱠᱚ, ᱦᱚᱴᱟᱜ ᱦᱚᱴᱟᱜ ᱛᱮᱠᱚ ᱧᱟᱢ ᱞᱮᱠᱷᱟᱱ᱾ ᱯᱷᱳᱱ ᱵᱟᱠᱚ ᱜᱷᱟᱴᱟ ᱜᱷᱟᱹᱴᱤᱭᱟ, ᱱᱤᱛᱚᱜ ᱫᱚᱠᱚ ᱟᱨᱟᱢᱟ ᱥᱮ᱾ ᱤᱧ ᱨᱚᱝ ᱴᱟᱭᱤᱢ ᱤᱧ ᱦᱮᱡ ᱟᱠᱟᱱ ᱛᱟᱵᱚᱱᱟ᱾ ᱤᱧ ᱢᱟ ᱫᱚᱢᱮᱧ ᱞᱟᱸᱫᱟ ᱠᱮᱫᱟ᱾ ᱟᱪᱪᱷᱟ, ᱪᱮᱫ ᱮᱢ ᱪᱤᱠᱟᱹᱭᱟ? ᱦᱚᱲ ᱡᱩᱫᱤ ᱵᱟᱝ ᱠᱚ ᱦᱤᱡᱩᱜ ᱠᱷᱟᱱ ᱱᱚᱝᱠᱟ ᱵᱟᱢ ᱛᱷᱤᱨ ᱠᱚᱜᱼᱟ? ᱠᱟᱱᱫᱚ ᱠᱚᱱᱟ ᱵᱷᱤᱱᱴᱤ᱾ ᱥᱤᱠᱲᱤᱡ ᱠᱚ ᱜᱮᱜᱮᱨ ᱠᱟᱱᱟ᱾ 33 ᱢᱤᱱᱤᱴ᱾ ᱵᱟᱨᱭᱟ ᱦᱤᱱᱫᱤ ᱯᱟᱹᱴᱤ ᱜᱟᱛᱮ ᱠᱤᱱ ᱦᱮᱡ ᱠᱚᱜᱼᱟ, ᱩᱱᱠᱤᱱ ᱠᱷᱮᱡᱮ ᱠᱤᱱ ᱠᱚᱢᱮᱱᱴ ᱠᱮᱭᱟ, ᱛᱚ ᱛᱮᱦᱮᱧ ᱫᱚ ᱩᱱᱠᱤᱱ ᱦᱚᱸ ᱵᱟᱹᱠᱤᱱ ᱦᱮᱡ ᱟᱠᱟᱱᱟ᱾ ᱩᱱᱠᱤᱱ ᱥᱟᱝᱜᱮ ᱡᱟᱦᱟᱸ ᱜᱮ ᱵᱚᱠ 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 ᱨᱚᱲ ᱵᱟᱲᱟ ᱦᱩᱭ ᱠᱚᱜᱼᱟ᱾ ᱵᱟᱹᱱᱩᱜ ᱠᱚᱣᱟ ᱦᱚᱲ ᱜᱮ᱾